ᱵᱟᱝ ᱜᱮ᱾ ᱱᱤᱛᱚᱜ ᱧᱤᱫᱟᱹᱭᱮᱱ ᱫᱚ, ᱯᱟᱪᱮᱫ ᱟᱛᱨᱟ ᱦᱚᱨ ᱠᱚᱨᱮ ᱰᱟᱹᱬᱤ ᱠᱚᱠᱚ ᱮᱥᱮᱫ ᱢᱮᱠᱷᱟᱱ ᱵᱟᱢ ᱵᱚᱛᱚᱨᱚᱜ ᱠᱟᱱᱟ? ᱵᱟᱝ ᱜᱮ, ᱵᱟᱡᱟᱨ ᱵᱟᱡᱟᱨ ᱛᱤᱧ ᱪᱟᱞᱟᱜ ᱠᱟᱱᱟ᱾ ᱵᱟᱡᱟᱨ ᱵᱟᱡᱟᱨ᱾ ᱢᱟᱱᱮ ᱜᱚᱜ ᱫᱤᱯᱤᱞ ᱦᱟᱢᱟᱞ ᱠᱟᱹᱢᱤ ᱪᱮᱫ ᱦᱚᱸ ᱱᱟᱦᱟᱜ ᱵᱟᱨᱚᱱ ᱟᱠᱟᱫ ᱞᱮᱭᱟ ᱠᱚ ᱚᱱᱟ ᱠᱟᱹᱢᱤ ᱠᱚ, ᱮᱱᱠᱷᱟᱱ ᱚᱱᱟ ᱛᱮᱜᱮ ᱱᱟᱦᱟᱜ ᱚᱲᱟᱜ ᱨᱮᱜᱮ᱾ आपका, ये वाला आपका बाइक है? बाबा, इतना दाम से खरीद लिया है, मीठा पीठा भी कुछ। ᱟᱢ ᱦᱚᱸ ᱛᱟᱵᱚ ᱪᱟᱬᱮ ᱫᱷᱟᱨᱟ ᱟᱨᱚ ᱯᱷᱤᱴᱩᱜ ᱢᱮ ᱟᱨ ᱥᱮᱢᱤ ᱯᱷᱟᱭᱱᱮᱞ ᱫᱚ ᱮᱱᱮᱡ ᱢᱮ ᱜᱮ, ᱵᱟᱠᱷᱟᱱ ᱵᱟᱵᱚ ᱵᱚᱞᱚᱜᱼᱟ ᱱᱚᱜᱼᱚ ᱱᱚᱝᱠᱟ᱾ ᱟᱫᱚ ᱵᱚᱥ ᱟᱨ ᱠᱳᱪ ᱠᱤᱱ ᱵᱚᱲᱦᱮ ᱵᱟᱲᱟ ᱠᱤᱫᱤᱧ ᱜᱮᱭᱟ, "ᱠᱷᱮᱞ ᱢᱮ, ᱠᱷᱮᱞ ᱢᱮ", ᱟᱫᱚ ᱵᱟᱹᱧ ᱠᱷᱮᱞ ᱞᱟᱜ ᱛᱟᱵᱚᱱ ᱤᱧ ᱪᱮᱛᱟᱱ ᱨᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ ᱛᱟᱵᱚᱱ, ᱟᱨ ᱴᱟᱭᱤᱢ ᱫᱚ ᱱᱟᱦᱟᱜ ᱥᱟᱰᱮᱭᱮᱱᱟ 11ᱴᱟ᱾ ᱟᱨ ᱱᱤᱛᱚᱜ ᱫᱚ ᱱᱟᱦᱟᱜ ᱯᱩᱨᱟᱹ ᱥᱟᱡ ᱥᱟᱯᱲᱟᱣ ᱨᱮᱰᱤ ᱠᱟᱛᱮ ᱱᱟᱦᱟᱜ ᱚᱰᱚᱠ ᱠᱚ ᱪᱮᱛᱟᱱ ᱨᱮ ᱢᱤᱱᱟᱹᱧᱟ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱴᱟᱴᱟ ᱵᱟᱡᱟᱨ ᱛᱟᱵᱚᱱ᱾ ᱟᱨ ᱟᱹᱰᱤ ᱫᱤᱱ ᱜᱮ ᱦᱩᱭ ᱜᱚᱫ ᱮᱱᱟ ᱴᱟᱴᱟ ᱵᱟᱡᱟᱨ ᱦᱚᱸ ᱵᱟᱹᱧ ᱥᱮᱱ ᱟᱠᱟᱱᱟ, ᱟᱨ ᱢᱟᱹᱡᱷᱤ ᱨᱮᱢᱟ ᱱᱟᱦᱟᱜ ᱚᱱᱮ ᱚᱱᱠᱟ ᱠᱷᱩᱵᱽᱨᱟᱹ ᱞᱮᱱᱟᱹᱧ ᱪᱮ, ᱟᱫᱚ ᱛᱮᱦᱮᱧ ᱩᱛᱟᱹᱨ ᱱᱟᱦᱟᱜ ᱤᱧ ᱥᱮᱱᱚᱜ ᱠᱟᱱᱟ᱾ ᱟᱨ ᱱᱚᱣᱟ ᱵᱟᱭᱤᱠ ᱛᱮᱫᱚ ᱱᱟᱦᱟᱜ ᱵᱟᱹᱧ ᱥᱮᱱᱚᱜ ᱠᱟᱱᱟ ᱛᱟᱵᱚᱱ, ᱫᱟᱫᱟ ᱦᱚᱲᱮ ᱦᱮᱡ ᱟᱠᱟᱱᱟ ᱱᱟᱦᱟᱜ, ᱵᱟᱨᱦᱮ ᱥᱮᱫ ᱨᱮ ᱜᱟᱹᱰᱤ ᱛᱤᱸᱜᱩ ᱟᱠᱟᱱᱟ, ᱩᱱᱤ ᱫᱟᱫᱟ ᱦᱚᱲᱟᱜ ᱜᱟᱹᱰᱤ ᱛᱮᱜᱮ ᱱᱟᱦᱟᱜ ᱥᱮᱱ ᱦᱩᱭᱩᱜ ᱠᱟᱱᱟ᱾ ᱟᱨ ᱛᱮᱦᱮᱧᱟᱜ ᱢᱳᱥᱚᱢ ᱯᱟᱜᱚ ᱢᱟ ᱛᱟᱵᱚᱱ ᱮᱱᱟ ᱥᱮᱛᱟᱜ ᱠᱷᱚᱱᱟᱜ ᱫᱟᱜ ᱮ ᱧᱩᱨᱮᱫ ᱛᱟᱦᱮᱸᱫ, ᱟᱨ ᱥᱮᱨᱢᱟ ᱥᱮᱫ ᱦᱚᱸ ᱱᱟᱦᱟᱜ ᱱᱚᱜᱼᱚ ᱱᱚᱝᱠᱟ ᱨᱤᱢᱤᱞ ᱟᱠᱟᱫᱼᱟᱭ᱾ ᱟᱨ ᱯᱷᱟᱫᱟ ᱞᱮᱠᱟ ᱢᱟ ᱱᱟᱦᱟᱜ ᱵᱟᱭ ᱵᱩᱡᱷᱟᱹᱜ ᱠᱟᱱᱟ, ᱚᱠᱟ ᱡᱚᱠᱷᱚᱱ ᱫᱟᱜᱮᱜᱼᱟ, ᱚᱠᱟ ᱡᱚᱠᱷᱚᱱ ᱛᱷᱤᱨᱮᱜᱼᱟ ᱛᱟᱵᱚᱱ, ᱪᱮᱫ ᱜᱮᱨᱮᱱᱴᱤ ᱦᱚᱸ ᱵᱟᱹᱪᱩᱜᱼᱟ᱾ ᱟᱨ ᱱᱚᱣᱟ ᱵᱟᱭᱤᱠ ᱛᱤᱧ ᱥᱮᱱᱚᱜ ᱠᱷᱟᱱ ᱢᱟ ᱛᱟᱵᱚᱱ ᱟᱹᱰᱤ ᱡᱳᱨᱤᱧ ᱦᱚᱞᱚ ᱠᱚᱪᱚᱜᱼᱟ, ᱟᱛᱨᱟ ᱦᱚᱨ ᱠᱚᱨᱮ ᱫᱟᱜ ᱧᱟᱢ ᱟᱠᱟᱫᱤᱧ ᱠᱷᱟᱱ ᱟᱹᱰᱤ ᱢᱩᱥᱠᱤᱞᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱩᱱᱤ ᱫᱟᱫᱟ ᱦᱚᱲᱤᱧ ᱯᱷᱳᱱ ᱟᱫᱮᱭᱟ, ᱟᱫᱚ ᱢᱮᱛᱟᱭ ᱠᱟᱹᱱᱟᱹᱧ, "ᱪᱮᱫ ᱞᱮᱠᱟ ᱛᱮᱦᱮᱧ ᱯᱷᱤᱨᱤ ᱢᱮᱱᱟᱢᱟ ᱪᱮ ᱵᱟᱝ?" ᱟᱫᱚ ᱢᱮᱱᱮᱫᱼᱟ, "ᱯᱷᱤᱨᱤ ᱢᱤᱱᱟᱹᱧᱟ᱾" ᱟᱫᱚ ᱚᱱᱟ ᱦᱤᱥᱟᱹᱵ ᱛᱮ ᱱᱟᱦᱟᱜ ᱩᱱᱤ ᱫᱟᱫᱟ ᱦᱚᱲ ᱦᱮᱡ ᱮᱱᱛᱮ ᱱᱟᱦᱟᱜ ᱱᱚᱣᱟ ᱪᱟᱨ ᱪᱟᱠᱟ ᱯᱚᱴᱚᱢ ᱮᱥᱮᱫ ᱜᱟᱹᱰᱤ ᱛᱮ ᱱᱟᱦᱟᱜ ᱥᱮᱱ ᱦᱩᱭᱩᱜ ᱠᱟᱱᱟ ᱴᱟᱴᱟ ᱵᱟᱡᱟᱨ᱾ ᱟᱨ ᱛᱮᱦᱮᱧ ᱫᱚ ᱱᱟᱦᱟᱜ ᱛᱟᱵᱚᱱ ᱚᱱᱟ ᱠᱷᱟᱹᱛᱤᱨ ᱛᱮᱜᱮ ᱥᱮᱱ ᱦᱩᱭᱩᱜ ᱠᱟᱱᱟ, ᱢᱮᱱᱫᱚ ᱱᱟᱦᱟᱜ JFC reserve ᱟᱨ ᱟᱞᱮ ᱴᱟᱴᱟ ᱢᱳᱴᱚᱨᱥ ᱴᱤᱢ ᱱᱟᱦᱟᱜ ᱛᱮᱦᱮᱧ ᱫᱚ ᱞᱤᱜᱽ ᱢᱮᱪ ᱱᱟᱦᱟᱜ, ᱢᱟᱱᱮ JSA league ᱨᱮ ᱱᱟᱦᱟᱜ ᱛᱮᱦᱮᱧ ᱫᱚ ᱱᱟᱦᱟᱜ ᱞᱟᱥᱴ ᱢᱮᱪ ᱛᱟᱞᱮ ᱱᱟᱦᱟᱜ ᱦᱩᱭᱩᱜ ᱠᱟᱱᱟ ᱱᱟᱦᱟᱜ, ᱢᱮᱱᱫᱚ JRD stadium ᱨᱮ 3:30 ᱵᱟᱡᱮ ᱠᱷᱚᱱᱟᱜ ᱱᱟᱦᱟᱜ, ᱚᱱᱟ ᱦᱤᱥᱟᱹᱵ ᱛᱮ ᱱᱟᱦᱟᱜ ᱥᱮᱱ ᱦᱩᱭᱩᱜ ᱠᱟᱱᱟ᱾ ᱟᱨ ᱛᱮᱦᱮᱧᱟᱜ ᱞᱤᱜᱽ ᱪᱟᱵᱟ ᱠᱟᱛᱮ ᱫᱚ ᱱᱟᱦᱟᱜ ᱥᱮᱢᱤ ᱯᱷᱟᱭᱱᱮᱞ ᱱᱟᱦᱟᱜ ᱦᱩᱭᱩᱜᱼᱟ, ᱚᱱᱟ ᱰᱮᱴ ᱵᱟᱭ ᱠᱚᱱᱯᱷᱟᱨᱢ ᱠᱟᱱᱟ, ᱰᱮᱴ ᱱᱟᱦᱟᱜ ᱠᱚᱱᱯᱷᱟᱨᱢ ᱞᱮᱱᱠᱷᱟᱱ ᱵᱟᱲᱟᱭ ᱦᱚᱪᱚ ᱯᱮᱭᱟᱹᱧ᱾ ᱟᱫᱚ ᱛᱮᱦᱮᱧᱟᱜ ᱢᱮᱪ ᱦᱚᱸ ᱱᱟᱦᱟᱜ ᱤᱧ ᱠᱷᱮᱞᱟᱹᱧ ᱪᱮ ᱵᱟᱹᱧ ᱠᱷᱮᱞᱟ ᱛᱟᱵᱚᱱ ᱩᱱᱟᱹᱜ ᱴᱷᱟᱹᱣᱠᱟᱹ ᱵᱟᱹᱪᱩᱜᱼᱟ, ᱪᱮᱫᱟᱜ ᱥᱮ ᱤᱧ ᱦᱚᱸ ᱟᱹᱰᱤ ᱫᱤᱱ ᱯᱚᱨᱮ ᱠᱷᱮᱞ ᱠᱮᱜᱼᱟᱹᱧ, ᱴᱩᱨᱱᱟᱢᱮᱱᱴ ᱠᱚ ᱵᱟᱨᱭᱟ ᱜᱟᱱᱤᱧ ᱠᱷᱮᱞ ᱧᱚᱜ ᱠᱮᱜᱼᱟ, ᱪᱮᱫ ᱞᱮᱠᱟᱧ ᱠᱷᱮᱞ ᱫᱟᱲᱮᱭᱟᱜ ᱠᱟᱱᱟ ᱪᱮ ᱵᱟᱝ ᱵᱤᱰᱟᱹᱣ ᱵᱟᱲᱟ ᱧᱚᱜ ᱠᱮᱜᱼᱟᱹᱧ ᱛᱟᱵᱚᱱ᱾ ᱟᱫᱚ ᱠᱷᱮᱞ ᱢᱟᱧ ᱠᱷᱮᱞ ᱠᱮᱫ ᱜᱮ, ᱦᱚᱲᱢᱚ ᱠᱚᱢᱟ ᱱᱤᱛᱚᱜ ᱢᱟ ᱠᱤᱪᱷᱩ ᱢᱟ ᱴᱷᱤᱠ ᱢᱟ ᱴᱷᱤᱠ ᱟᱠᱟᱱ ᱜᱮᱭᱟ, ᱟᱫᱚ ᱟᱨ ᱢᱤᱫᱴᱟᱝ ᱯᱨᱚᱵᱞᱮᱢ ᱛᱤᱧ ᱥᱨᱤᱥᱴᱤ ᱧᱚᱜ ᱟᱠᱟᱱᱟ᱾ ᱟᱫᱚ ᱚᱱᱟ ᱱᱟᱦᱟᱜ ᱜᱟᱯᱟᱧ ᱥᱮᱱᱚᱜᱼᱟ ᱛᱟᱵᱚᱱ ᱱᱟᱦᱟᱜ ᱵᱟᱹᱨᱯᱟᱫᱟ, ᱢᱮᱱᱫᱚ ᱱᱟᱦᱟᱜ ᱟᱞᱴᱨᱟᱥᱟᱣᱩᱱᱰ ᱠᱚᱨᱟᱣ ᱧᱚᱜ ᱦᱚᱪᱚᱭᱟ ᱱᱟᱦᱟᱜ ᱤᱧ ᱛᱟᱵᱚᱱ, ᱪᱮᱫᱟᱜ ᱥᱮ ᱰᱚᱠᱴᱚᱨ ᱠᱚ ᱥᱟᱞᱟᱜ ᱦᱚᱸ ᱱᱟᱦᱟᱜ ᱡᱳᱜᱟᱡᱳᱜᱽ ᱦᱩᱭ ᱟᱠᱟᱱᱟ᱾ ᱟᱨ ᱚᱱᱟ ᱯᱨᱚᱵᱞᱮᱢ ᱜᱮ ᱪᱟᱵᱟᱭᱮᱱ ᱠᱷᱟᱱ ᱫᱚ ᱱᱟᱦᱟᱜ ᱦᱚᱲᱢᱚ ᱫᱚ ᱱᱟᱦᱟᱜ ᱯᱩᱨᱟᱹ ᱯᱷᱤᱴ ᱨᱮᱜᱮ ᱱᱟᱦᱟᱜ ᱛᱟᱦᱮᱱᱟ᱾ ᱟᱨ ᱢᱩᱲ ᱠᱟᱛᱷᱟ ᱦᱩᱭᱩᱜ ᱠᱟᱱᱟ, ᱵᱚᱞ ᱮᱱᱮᱡ ᱡᱤᱱᱤᱥ ᱛᱟᱵᱚᱱ ᱯᱷᱤᱴ ᱨᱮ ᱵᱟᱢ ᱛᱟᱦᱮᱸ ᱞᱮᱱᱠᱷᱟᱱ ᱮᱱᱮᱡ ᱜᱮ ᱵᱟᱢ ᱫᱟᱲᱮ ᱩᱛᱟᱹᱨᱚᱜᱼᱟ᱾ ᱟᱨ ᱱᱚᱝᱠᱟᱢ ᱮᱱᱮᱡᱼᱟ, ᱢᱟᱱᱮ ᱯᱷᱤᱴ ᱵᱟᱢ ᱛᱟᱦᱮᱸ ᱠᱚᱜᱼᱟ, ᱟᱨ ᱦᱚᱲ ᱦᱚᱸᱠᱚ ᱢᱮᱱᱟ ᱵᱟᱭ ᱠᱷᱮᱞ ᱫᱟᱲᱮᱭᱟᱜ ᱠᱟᱱᱟ, ᱱᱮᱛᱟᱨ ᱫᱚ ᱪᱟᱵᱟᱭᱮᱱᱟ ᱪᱮᱫ ᱠᱚ, ᱟᱹᱰᱤ ᱰᱷᱮᱨ ᱦᱟᱱᱟ ᱱᱟᱣᱟ ᱠᱟᱛᱷᱟ ᱠᱚ ᱨᱚᱲᱟᱢᱟ᱾ ᱟᱫᱚ ᱚᱱᱟ ᱦᱤᱥᱟᱹᱵ ᱛᱤᱧ ᱢᱮᱱᱮᱫᱼᱟ, ᱵᱟᱝ ᱯᱷᱤᱴ ᱠᱟᱛᱮᱫ ᱵᱟᱝ ᱠᱷᱮᱞ ᱜᱮ ᱵᱮᱥᱟ ᱛᱟᱵᱚᱱ᱾ ᱟᱫᱚ ᱚᱱᱟ ᱦᱤᱥᱟᱹᱵ ᱛᱮ ᱥᱮᱱ ᱫᱚ ᱱᱟᱦᱟᱜ ᱤᱧ ᱥᱮᱱᱚᱜ ᱠᱟᱱ ᱜᱮᱭᱟ᱾ ᱟᱫᱚ ᱥᱟᱡ ᱥᱟᱯᱲᱟᱣ ᱨᱮᱰᱤ ᱠᱟᱛᱮᱫ ᱱᱟᱦᱟᱜ ᱛᱮᱦᱮᱧ JSA league ᱟᱞᱮ ᱴᱟᱴᱟ ᱢᱳᱴᱚᱨᱥ ᱴᱤᱢ ᱨᱮ ᱱᱟᱦᱟᱜ ᱤᱧ ᱥᱮᱞᱮᱫᱚᱜ ᱜᱮᱭᱟ᱾ ᱟᱫᱚ ᱠᱷᱮᱞ ᱫᱚ ᱱᱟᱦᱟᱜ ᱵᱟᱹᱧ ᱠᱷᱮᱞᱟ, ᱮᱠᱥᱴᱨᱟ ᱥᱮᱫ ᱱᱟᱦᱟᱜ ᱤᱧ ᱫᱩᱲᱩᱵ ᱠᱚᱜ ᱤᱧ ᱢᱮᱱᱮᱫᱼᱟ᱾ ᱟᱫᱚ ᱴᱷᱤᱠ ᱜᱮᱭᱟ, ᱴᱟᱭᱤᱢ ᱦᱚᱸ ᱵᱟᱝ ᱵᱤᱞᱚᱢ ᱠᱟᱛᱮᱫ ᱛᱟᱵᱚᱱ, ᱦᱚᱨ ᱦᱚᱸ ᱥᱟᱺᱜᱤᱧ ᱜᱮᱭᱟ, ᱥᱟᱺᱜᱤᱧ ᱦᱚᱨ ᱵᱟᱹᱭ ᱵᱟᱹᱭ ᱛᱮ ᱥᱩᱨ ᱤᱫᱤᱜᱼᱟ᱾ ᱟᱨ ᱵᱟᱵᱟ ᱟᱭᱳ ᱛᱤᱠᱤᱱ ᱦᱚᱸ ᱱᱟᱦᱟᱜ ᱵᱟᱵᱟᱭ ᱫᱩᱲᱩᱵ ᱵᱟᱲᱟ ᱟᱠᱟᱱᱟ, ᱟᱨ ᱱᱩᱭ ᱢᱟ ᱱᱤᱛᱚᱜ ᱢᱟ ᱱᱟᱦᱟᱜ ᱚᱲᱟᱜ ᱨᱮᱜᱮ ᱱᱟᱦᱟᱜ ᱵᱟᱵᱟ ᱦᱚᱸ᱾ ᱦᱮᱸ ᱵᱟ, ᱫᱟᱠᱟ ᱠᱚᱢ ᱡᱚᱢ ᱠᱮᱜᱼᱟ ᱛᱚ? ᱦᱚᱸ, ᱫᱟᱠᱟ ᱡᱚᱢ ᱦᱩᱭᱱᱟ᱾ ᱯᱩᱨᱟᱹ ᱠᱟᱭᱟᱢᱟᱛ ᱵᱷᱤᱞᱤᱭᱟᱱ ᱞᱮᱠᱟᱢ ᱧᱮᱞᱚᱜ ᱠᱟᱱᱟ᱾ ᱦᱳᱭ᱾ ᱟᱨ ᱱᱩᱭ ᱦᱚᱸ ᱱᱤᱛᱚᱜ ᱱᱟᱦᱟᱜ ᱪᱚᱥᱢᱟ ᱟᱨ 1 ᱢᱟᱥᱚ ᱜᱟᱱ ᱫᱚ ᱱᱟᱦᱟᱜ ᱦᱚᱨᱚᱜ ᱜᱮᱭᱟ ᱱᱟᱦᱟᱜ, ᱵᱟᱵᱟ ᱦᱚᱸ ᱢᱮᱱ ᱟᱠᱟᱫᱮᱭᱟ ᱠᱚ᱾ ᱢᱟᱲᱟᱝ ᱢᱤᱫᱴᱟᱝ ᱢᱮᱫ ᱚᱯᱟᱨᱮᱥᱚᱱ ᱞᱮᱱᱟ, ᱤᱱᱟᱹ ᱯᱚᱨᱮ ᱚᱱᱟ ᱦᱚᱸ 18 ᱛᱟᱹᱨᱤᱠᱷ ᱟᱨ ᱥᱮᱠᱮᱱᱰ ᱢᱮᱫ ᱱᱟᱦᱟᱜ ᱠᱚ ᱚᱯᱟᱨᱮᱥᱚᱱ ᱟᱠᱟᱫᱮᱭᱟ᱾ ᱟᱫᱚ ᱮᱱᱠᱷᱟᱱ ᱱᱤᱛᱚᱜ ᱩᱱᱤ ᱚᱲᱟᱜ, ᱢᱟᱱᱮ ᱜᱚᱜ ᱫᱤᱯᱤᱞ ᱦᱟᱢᱟᱞ ᱠᱟᱹᱢᱤ ᱪᱮᱫ ᱦᱚᱸ ᱱᱟᱦᱟᱜ ᱵᱟᱨᱚᱱ ᱟᱠᱟᱫᱮᱭᱟ ᱠᱚ ᱚᱱᱟ ᱠᱟᱹᱢᱤ ᱠᱚ, ᱮᱱᱠᱷᱟᱱ ᱚᱱᱟ ᱛᱮᱜᱮ ᱱᱟᱦᱟᱜ ᱚᱲᱟᱜ ᱨᱮᱜᱮ ᱛᱟᱦᱮᱱ ᱠᱟᱱᱟ᱾ ᱟᱨ ᱟᱭᱳ ᱫᱚ? ᱦᱮᱸ, ᱵᱟ, ᱤᱧ ᱫᱚ ᱜᱩᱯᱤ ᱱᱟᱦᱟᱜ ᱤᱧ ᱪᱟᱞᱟᱜ ᱞᱟᱹᱜᱤᱫ᱾ ᱜᱩᱯᱤᱢ ᱥᱮᱱᱚᱜᱼᱟ? ᱦᱳᱭ᱾ ᱴᱷᱤᱠ ᱜᱮᱭᱟ ᱛᱚᱵᱮ ᱢᱟ, ᱤᱧ ᱫᱚ ᱴᱟᱴᱟ ᱵᱟᱡᱟᱨ ᱤᱧ ᱥᱮᱱᱚᱜ ᱠᱟᱱᱟ, ᱟᱨ ᱛᱮᱦᱮᱧ ᱜᱮ ᱱᱟᱦᱟᱜ ᱤᱧ ᱨᱩᱣᱟᱹᱲᱟ᱾ ᱦᱳᱭ, ᱛᱚᱵᱮ ᱟᱨ ᱞᱟᱹᱰᱩ ᱠᱚᱜᱮ ᱱᱟᱦᱟᱜ ᱤᱧ ᱟᱹᱜᱩ ᱛᱚᱨᱟᱭᱟ ᱴᱟᱴᱟ ᱵᱟᱡᱟᱨ ᱠᱷᱚᱱᱟᱜ, ᱦᱮᱲᱮᱢ ᱞᱟᱹᱰᱩ᱾ ᱦᱳᱭ, ᱵᱟ, ᱟᱹᱜᱩᱭ ᱢᱮ᱾ ᱦᱮᱸ ᱵᱟ? ᱦᱚᱸ᱾ ᱟᱢ ᱫᱚ ᱦᱮᱲᱮᱢ ᱞᱟᱹᱰᱩᱢ ᱡᱚᱢᱟ ᱪᱮ ᱦᱟᱲᱦᱟᱫ ᱪᱷᱳᱞᱟ? ᱦᱳᱭ, ᱦᱮᱲᱮᱢᱟᱜ᱾ ᱟᱢᱟᱜ ᱯᱷᱮᱵᱟᱨᱟᱭᱤᱴ ᱢᱟ ᱪᱷᱳᱞᱟ ᱫᱚ᱾ ᱦᱚᱸ, ᱦᱮᱲᱮᱢᱟᱜ᱾ ᱟᱫᱚ ᱪᱷᱳᱞᱟ ᱡᱚᱢ ᱟᱨᱦᱚᱸ ᱵᱟᱭ ᱜᱟᱱᱚᱜᱼᱟ, ᱡᱟᱹᱥᱛᱤᱢ ᱠᱟᱹᱴᱩᱨ ᱠᱷᱟᱱ ᱟᱨᱦᱚᱸ ᱠᱚ ᱢᱟᱱᱟ ᱟᱠᱟᱫ ᱢᱮᱭᱟ ᱰᱚᱠᱴᱚᱨ᱾ ᱚᱱᱟ ᱠᱮᱴᱮᱡ ᱡᱤᱱᱤᱥ ᱡᱚᱢ ᱦᱚᱸᱠᱚ ᱢᱟᱱᱟ ᱟᱠᱟᱫ ᱞᱮᱭᱟ᱾ ᱦᱳᱭ, ᱦᱳᱭ᱾ ᱦᱳᱭ ᱛᱚ, ᱟᱨ ᱟᱢ ᱫᱚ ᱵᱟ ᱡᱤᱞ ᱠᱚᱢᱟ ᱱᱚᱣᱟ ᱵᱟᱨᱥᱤᱧ ᱮᱢ ᱡᱚᱢ ᱠᱷᱟᱱ ᱢᱟ ᱚᱱᱟ ᱢᱟ ᱰᱟᱴᱟ ᱢᱟ ᱟᱹᱰᱤ ᱡᱳᱨ ᱛᱟᱠᱚᱛ ᱮᱢ ᱯᱟᱲᱟᱜᱼᱟ ᱰᱟᱴᱟ ᱨᱮᱱᱟᱜ᱾ ᱦᱚᱸ, ᱚᱱᱟ ᱡᱤᱞ ᱠᱚᱫᱚ ᱱᱚᱣᱟ ᱵᱟᱨᱥᱤᱧ ᱫᱚ ᱟᱵᱚ ᱫᱚ ᱜᱨᱟᱭᱱᱰᱟᱨ ᱢᱮᱥᱤᱱ ᱨᱮᱵᱚ ᱜᱩᱸᱰᱟᱹ ᱠᱟᱛᱮᱫ ᱟᱢ ᱫᱚ ᱡᱩᱥ ᱞᱮᱠᱟ ᱵᱚ ᱮᱢᱟ᱾ ᱦᱚᱸ, ᱚᱱᱟ ᱦᱚᱸ ᱴᱷᱤᱠ ᱡᱤᱞ ᱠᱚ ᱡᱚᱢ ᱥᱟᱱᱟᱢ ᱠᱷᱟᱱ᱾ ᱦᱮᱸ᱾ ᱴᱷᱤᱠ ᱜᱮᱭᱟ ᱵᱟ, ᱢᱟ ᱛᱚᱵᱮ᱾ ᱦᱳᱭ ᱢᱟ᱾ ᱦᱳᱭ᱾ ᱟᱨ ᱱᱤᱛᱚᱜ ᱫᱚ ᱱᱟᱦᱟᱜ ᱠᱤᱪᱷᱩ ᱢᱳᱥᱚᱢ ᱯᱷᱟᱸᱠᱟᱭ ᱯᱷᱟᱫᱟ ᱧᱚᱜ ᱠᱟᱜᱼᱟ ᱛᱟᱵᱚᱱ᱾ ᱟᱨ ᱚᱰᱚᱠ ᱩᱛᱟᱹᱨᱚᱜ ᱠᱟᱹᱱᱟᱹᱧ᱾ ᱢᱟ ᱛᱚᱵᱮ᱾ ᱦᱳᱭ, ᱦᱳᱭ᱾ ᱟᱨ ᱫᱟᱫᱟ ᱦᱚᱲ ᱦᱚᱸ ᱥᱮᱴᱮᱨ ᱩᱛᱟᱹᱨ ᱟᱠᱟᱱᱟ᱾ ᱟᱨ ᱜᱟᱹᱰᱤ ᱠᱚ ᱟᱹᱜᱩ ᱠᱟᱛᱮᱫ ᱮᱠᱞᱟ ᱜᱮ ᱱᱟᱦᱟᱜ ᱦᱮᱡ ᱟᱠᱟᱱᱟ ᱯᱟᱞᱮᱫ᱾ ᱫᱟᱫᱟ ᱡᱚᱦᱟᱨ ᱜᱮ᱾ ᱟᱨ ᱱᱟᱯᱟᱭ ᱵᱟᱲᱟ ᱜᱮᱛᱚ? ᱟᱫᱚ ᱴᱷᱤᱠ ᱜᱮᱭᱟ ᱛᱚᱵᱮ, ᱫᱮᱞᱟ ᱜᱟᱹᱰᱤ ᱜᱮ ᱥᱴᱟᱨᱴ ᱩᱛᱟᱹᱨ ᱢᱮ, ᱩᱴᱷᱟᱹᱣ ᱩᱛᱟᱹᱨᱚᱜ ᱟᱞᱟᱝ᱾ ᱟᱨ ᱤᱭᱟᱹ ᱫᱚ ᱯᱟᱹᱴᱤ ᱠᱚ ᱵᱟᱝ ᱩᱛᱟᱹᱨ ᱞᱮᱫ ᱠᱚᱣᱟ? ᱟᱪᱪᱷᱟ, ᱚᱠᱟ ᱥᱮᱫ, ᱢᱟᱲᱟᱝ ᱥᱮᱫ ᱨᱮ? ᱟᱪᱪᱷᱟ, ᱥᱤᱢ ᱦᱚᱸᱭ ᱯᱟᱸᱡᱟ ᱛᱚᱨᱟᱧ ᱠᱟᱱᱟ᱾ ᱟᱨ ᱱᱚᱜᱼᱚ ᱱᱚᱝᱠᱟ ᱫᱟᱫᱟ ᱦᱚᱲ ᱥᱟᱞᱟᱜ ᱠᱚᱢ ᱪᱤᱱᱦᱟᱹᱯ ᱠᱚᱜ ᱠᱷᱟᱱ ᱛᱟᱵᱚᱱ ᱯᱚᱴᱚᱢ ᱮᱥᱮᱫ ᱜᱟᱹᱰᱤ ᱛᱮᱜᱮ ᱫᱟᱬᱟ ᱵᱟᱲᱟ ᱠᱚ ᱪᱟᱱᱥ ᱠᱚ ᱧᱟᱢᱚᱜ ᱠᱟᱱᱟ, ᱨᱟᱹᱥᱠᱟᱹ ᱫᱷᱟᱨᱟ ᱵᱩᱡᱷᱟᱹᱜ ᱠᱟᱱᱟ᱾ A few moments later. ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱡᱷᱟᱲᱠᱷᱚᱸᱰ ᱫᱤᱥᱚᱢ, ᱢᱮᱱᱫᱚ ᱴᱟᱴᱟ ᱵᱟᱡᱟᱨ ᱡᱟᱢᱥᱮᱫᱽᱯᱩᱨ, ᱢᱮᱱᱫᱚ ᱱᱟᱦᱟᱜ ᱱᱤᱛᱚᱜ ᱫᱚ JRD stadium ᱵᱟᱨᱦᱮ ᱨᱮ ᱱᱟᱦᱟᱜ ᱛᱟᱵᱚᱱ᱾ ᱟᱨ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱥᱮᱴᱮᱨ ᱦᱩᱭᱱᱟ᱾ ᱟᱨ ᱱᱤᱛᱚᱜ ᱫᱚ ᱱᱟᱦᱟᱜ ᱜᱚᱰᱟ ᱩᱛᱟᱹᱨ ᱵᱚᱞᱚ ᱦᱩᱭᱩᱜᱼᱟ᱾ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ, 2:37 ᱱᱟᱦᱟᱜ ᱥᱟᱰᱮᱭᱮᱱᱟ ᱛᱟᱵᱚᱱ᱾ ᱟᱨ ᱮᱱᱮᱡ ᱢᱟ ᱱᱟᱦᱟᱜ ᱯᱟᱠᱟᱯᱟᱠᱤ 3:30 ᱵᱟᱡᱮ ᱠᱷᱚᱱᱟᱜ ᱱᱟᱦᱟᱜ ᱥᱴᱟᱨᱴᱤᱝᱚᱜᱼᱟ᱾ ᱟᱨ ᱛᱮᱦᱮᱧ ᱫᱚ ᱫᱟᱜ ᱡᱟᱹᱯᱩᱫ ᱦᱚᱸ ᱟᱹᱰᱤ ᱠᱚᱰᱨᱟ ᱜᱮ ᱫᱟᱜ ᱡᱟᱹᱯᱩᱫ ᱠᱮᱜᱼᱟ᱾ ᱦᱤᱡᱩᱜ ᱡᱚᱠᱷᱟᱜ ᱛᱟᱵᱚᱱ ᱦᱚᱨ ᱨᱮ ᱠᱚᱰᱨᱟ ᱧᱟᱢ ᱠᱮᱫ ᱞᱮᱭᱟ᱾ ᱟᱨ ᱵᱟᱭᱤᱠ ᱛᱮ ᱦᱩᱱᱟᱹᱝ ᱦᱮᱡ ᱠᱚᱜ ᱠᱷᱟᱱ ᱫᱚ ᱛᱮᱦᱮᱧ ᱫᱚ ᱵᱟᱹᱧ ᱦᱮᱡ ᱫᱟᱲᱮᱭᱟᱫᱟ ᱦᱩᱱᱟᱹᱝ᱾ ᱱᱚᱣᱟ ᱜᱟᱹᱰᱤ ᱛᱤᱧ ᱦᱮᱡ ᱮᱱᱟ ᱢᱮᱱ ᱛᱮᱜᱮ ᱦᱮᱡ ᱫᱟᱲᱮᱭᱟᱫᱟᱹᱧ ᱴᱟᱴᱟ ᱵᱟᱡᱟᱨ᱾ ᱟᱫᱚ ᱱᱚᱛᱮ ᱫᱚ ᱱᱟᱦᱟᱜ ᱩᱱᱟᱹᱜ ᱫᱟᱜ ᱫᱚ ᱵᱟᱹᱪᱩᱜᱼᱟ᱾ ᱦᱤᱡᱩᱜ ᱡᱚᱠᱷᱟᱜ ᱜᱮ ᱦᱚᱨ ᱚᱱᱟ ᱛᱤᱨᱤᱝ ᱵᱚᱰᱚᱨ ᱥᱮᱫ ᱠᱚ, ᱚᱱᱟ ᱦᱟᱛᱟ ᱥᱮᱫ ᱠᱚᱫᱚ ᱮᱱᱛᱮ ᱫᱚ ᱟᱹᱰᱤ ᱠᱚᱰᱨᱟ ᱫᱟᱜ ᱛᱟᱵᱚᱱ ᱛᱮᱦᱮᱧ ᱫᱚ᱾ ᱟᱫᱚ ᱠᱚᱲᱟ ᱠᱚᱦᱚᱸ ᱱᱟᱦᱟᱜ ᱛᱮᱦᱮᱧ ᱫᱚ ᱫᱟᱜ ᱦᱤᱥᱟᱹᱵ ᱠᱚᱛᱮ ᱠᱤᱪᱷᱩ ᱞᱮᱴ ᱫᱷᱟᱨᱟ ᱨᱮᱠᱚ ᱵᱟᱠᱚ ᱥᱮᱴᱮᱨ ᱜᱚᱫ ᱟᱠᱟᱱᱟ ᱱᱟᱦᱟᱜ ᱛᱤᱱᱟᱹᱜ ᱜᱟᱱ, ᱯᱷᱳᱱᱟᱫ ᱠᱚ ᱛᱟᱦᱮᱸᱫ ᱤᱧ᱾ ᱟᱫᱚ ᱤᱧ ᱢᱟ ᱱᱟᱦᱟᱜ ᱱᱚᱜᱼᱚᱭ ᱱᱚᱣᱟ ᱜᱟᱹᱰᱤ ᱛᱮᱜᱮ ᱫᱟᱫᱟ ᱦᱚᱲ ᱥᱟᱞᱟᱜ ᱦᱮᱡ ᱦᱩᱭᱱᱟ᱾ ᱟᱨ ᱵᱟᱫ ᱵᱟᱹᱠᱤ ᱠᱚᱲᱟ ᱠᱚᱦᱚᱸ ᱚᱱᱛᱮ ᱨᱟᱭᱨᱚᱝᱯᱩᱨ ᱵᱟᱡᱟᱨ ᱨᱮ ᱧᱟᱯᱟᱢ ᱛᱟᱨᱟᱭᱮᱱᱟᱞᱮ, ᱢᱮᱱᱫᱚ ᱱᱟᱦᱟᱜ ᱡᱟᱢᱫᱟ 11 ᱠᱚᱲᱟ ᱥᱟᱞᱟᱜ᱾ ᱱᱚᱛᱮ ᱨᱮ ᱢᱮᱱᱟᱜᱼᱟ ᱞᱚᱠᱷᱚᱱ ᱫᱟ᱾ ᱟᱨ ᱚᱠᱟᱭ ᱱᱟᱭ? ᱦᱟᱱᱟ ᱥᱟᱶᱛᱮ ᱩᱰᱩᱠ ᱮᱱᱟᱭ᱾ ᱟᱵᱚᱭᱤᱡ ᱢᱟᱨᱟᱝ ᱫᱟᱫᱟ᱾ ᱫᱟᱫᱟ᱾ ᱫᱟᱫᱟ, ᱫᱟᱠᱟ ᱦᱚᱸ ᱡᱚᱢ ᱵᱟᱭ ᱦᱩᱭ ᱠᱟᱱ ᱫᱚ, ᱨᱮᱸᱜᱮᱡ ᱠᱟᱱᱟ᱾ ᱚᱠᱟᱨᱮ ᱴᱟᱴᱟ ᱵᱟᱡᱟᱨ ᱨᱮ ᱢᱟᱨᱟᱝ ᱫᱷᱟᱨᱟ ᱦᱳᱴᱮᱞ ᱵᱚ ᱪᱟᱞᱟᱜᱼᱟ? ᱢᱟᱨᱟᱝ ᱫᱷᱟᱨᱟ ᱦᱳᱴᱮᱞ, ᱠᱩᱞᱤ ᱠᱚᱣᱟ ᱵᱚ ᱛᱚᱵᱮ᱾ ᱠᱩᱞᱤ ᱠᱚᱣᱟ᱾ ᱟᱨ ᱥᱮᱴᱮᱨ ᱱᱟᱞᱮ ᱱᱩᱜᱼᱩ ᱱᱩᱭ ᱡᱟᱢᱫᱟ 11 ᱠᱚᱲᱟ ᱫᱟᱫᱟ᱾ ᱢᱮᱱᱫᱟ ᱡᱟᱢᱫᱟ 11 ᱠᱮᱯᱴᱮᱱ ᱠᱚᱲᱟ ᱠᱟᱱᱟᱭ᱾ ᱠᱮᱯᱴᱮᱱᱥᱤᱯ ᱮᱢ ᱦᱟᱛᱟᱣ ᱠᱟᱜᱼᱟ ᱪᱮ? ᱵᱟᱝ, ᱵᱟᱯᱤ ᱦᱮᱢᱵᱨᱚᱢ ᱠᱮᱯᱴᱮᱱ᱾ ᱵᱟᱯᱤ ᱦᱮᱢᱵᱨᱚᱢ ᱠᱮᱯᱴᱮᱱᱥᱤᱯ᱾ ᱟᱫᱚ ᱱᱚᱰᱮ ᱱᱟᱦᱟᱜ ᱞᱮ ᱯᱟᱨᱠᱤᱝ ᱠᱟᱫᱟ ᱛᱟᱵᱚᱱ ᱜᱟᱹᱰᱤ, ᱟᱨ ᱱᱤᱛᱚᱜ ᱫᱚ ᱛᱟᱲᱟᱢ ᱛᱮᱞᱮ ᱥᱮᱱᱚᱜᱼᱟ ᱱᱟᱦᱟᱜ, ᱡᱟᱦᱟᱸ ᱨᱮ ᱰᱨᱮᱥᱤᱝ ᱨᱩᱢ, ᱚᱸᱰᱮ ᱱᱟᱦᱟᱜ ᱰᱨᱮᱥᱤᱝ ᱵᱟᱲᱟ ᱠᱟᱛᱮ ᱱᱟᱦᱟᱜ ᱤᱧ ᱜᱮ ᱱᱟᱦᱟᱜ ᱤᱧ ᱰᱨᱮᱥᱤᱝᱟ ᱛᱟᱵᱚᱱ᱾ ᱟᱨ ᱰᱨᱮᱥᱤᱝ ᱵᱟᱲᱟ ᱠᱟᱛᱮ ᱱᱟᱦᱟᱜ ᱢᱚᱭᱫᱟᱱ ᱥᱮᱫ ᱵᱚᱞᱚ ᱦᱩᱭᱩᱜᱼᱟ᱾ ᱛᱮᱦᱮᱧ ᱫᱚ ᱱᱟᱦᱟᱜ ᱠᱷᱮᱞ ᱢᱟ ᱱᱟᱦᱟᱜ ᱵᱟᱝ ᱦᱩᱭᱩᱜᱼᱟ, ᱠᱟᱹᱴᱤᱡ ᱴᱤᱢᱢᱮᱴ ᱥᱟᱞᱟᱜ ᱛᱟᱦᱮᱸ ᱧᱚᱜᱚᱜ ᱠᱷᱟᱱ ᱠᱚᱲᱟ ᱠᱚᱦᱚᱸ ᱫᱤᱞ ᱫᱟᱲᱮ ᱫᱷᱟᱨᱟ ᱠᱚ ᱵᱩᱡᱷᱟᱹᱣᱟ, ᱚᱱᱟ ᱦᱤᱥᱟᱹᱵ ᱛᱮ ᱱᱟᱦᱟᱜ ᱤᱧ ᱦᱚᱸ ᱥᱟᱯᱲᱟᱣ ᱵᱟᱲᱟ ᱠᱟᱛᱮ ᱮᱠᱥᱴᱨᱟ ᱨᱮᱜᱮ ᱱᱟᱦᱟᱜ ᱤᱧ ᱫᱩᱲᱩᱵ ᱠᱚᱜᱼᱟ ᱛᱟᱵᱚᱱ᱾ ᱟᱨ ᱤᱧ ᱦᱚᱸ ᱛᱟᱵᱚᱱ ᱫᱤᱱ ᱜᱮ ᱦᱟᱱᱟ ᱱᱟᱣᱟ ᱮᱴᱠᱮᱴᱚᱬᱮ, ᱢᱤᱫᱴᱟᱝ ᱮᱴᱠᱮᱴᱚᱬᱮ ᱪᱟᱵᱟᱜ ᱠᱷᱟᱱ ᱢᱤᱫᱴᱟᱝ ᱮᱴᱠᱮᱴᱚᱬᱮ ᱛᱟᱦᱮᱸ ᱧᱚᱜ ᱠᱚᱜ ᱠᱟᱱ ᱜᱮᱭᱟ᱾ ᱟᱫᱚ ᱱᱤᱛᱚᱜ ᱫᱚ ᱱᱟᱦᱟᱜ ᱦᱚᱲᱢᱚ ᱫᱚ ᱠᱤᱪᱷᱩ ᱴᱷᱤᱠ ᱟᱠᱟᱱ ᱜᱮᱭᱟ ᱛᱟᱵᱚᱱ, ᱠᱷᱟᱹᱞᱤ ᱢᱤᱫᱴᱟᱝ ᱯᱨᱚᱵᱞᱮᱢ, ᱚᱱᱟ ᱞᱟᱹᱭ ᱦᱚᱸ ᱵᱟᱭ ᱜᱟᱱᱚᱜ ᱠᱟᱱᱟ, ᱚᱱᱟᱛᱮ ᱵᱟᱹᱧ ᱞᱟᱹᱭ ᱫᱟᱲᱮᱭᱟᱯᱮ ᱠᱟᱱᱟ᱾ ᱟᱫᱚ ᱚᱱᱟ ᱱᱟᱦᱟᱜ ᱟᱞᱴᱨᱟᱥᱟᱣᱩᱱᱰ ᱠᱚᱨᱟᱣ ᱦᱩᱭᱩᱜᱼᱟ ᱛᱟᱵᱚᱱ, ᱨᱤᱯᱳᱨᱴᱤᱝ ᱱᱟᱦᱟᱜ ᱪᱮᱫ ᱚᱰᱚᱠᱚᱜ ᱠᱟᱱᱟ, ᱚᱠᱟ ᱱᱟᱦᱟᱜ ᱤᱧ ᱠᱚᱨᱟᱣᱟ, ᱚᱱᱟ ᱫᱚ ᱱᱟᱦᱟᱜ ᱱᱮᱠᱥᱴ ᱵᱷᱤᱰᱤᱭᱳ ᱠᱚᱨᱮ ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱡᱚᱲᱟᱣ ᱛᱟᱦᱮᱱ ᱯᱮ ᱱᱟᱦᱟᱜ, ᱤᱱᱴᱟᱨᱮᱥᱴᱤᱝ ᱫᱷᱟᱨᱟ ᱵᱷᱤᱰᱤᱭᱳ ᱱᱟᱦᱟᱜ ᱦᱩᱭᱩᱜᱼᱟ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ JRD stadium, ᱱᱚᱣᱟ ᱫᱚ ᱱᱟᱦᱟᱜ ᱢᱮᱱ ᱜᱮᱴ ᱠᱟᱱᱟ᱾ ᱟᱨ ᱵᱟᱨᱦᱮ ᱥᱮᱫ ᱱᱟᱦᱟᱜ ᱱᱤᱛᱚᱜ ᱛᱟᱲᱟᱢ ᱛᱮᱞᱮ ᱵᱚᱞᱚᱱᱟ ᱛᱟᱵᱚᱱ᱾ A few moments later. ᱛᱟᱵᱚᱱ ᱛᱮᱦᱮᱧᱟᱜ JFC reserve ᱥᱟᱞᱟᱜ ᱫᱚ ᱢᱮᱪ ᱫᱚ ᱯᱩᱨᱟᱹᱯᱩᱨᱤ ᱪᱟᱵᱟ ᱩᱛᱟᱹᱨ ᱮᱱᱟ ᱟᱨ 1-0 ᱜᱳᱞ ᱛᱮ ᱱᱟᱦᱟᱜ ᱛᱮᱦᱮᱧᱟᱜ ᱢᱮᱪ ᱫᱚ ᱰᱨᱚ ᱮᱱᱟ᱾ ᱟᱨ ᱥᱮᱢᱤ ᱯᱷᱟᱭᱱᱟᱞ ᱰᱮᱴ ᱫᱚ ᱱᱟᱦᱟᱜ ᱵᱟᱭ ᱠᱚᱱᱯᱷᱟᱨᱢ ᱟᱠᱟᱱᱟ ᱛᱤᱥ ᱦᱩᱭᱩᱜᱼᱟ ᱛᱟᱵᱚᱱ᱾ ᱟᱫᱚ ᱠᱚᱲᱟ ᱠᱚ ᱱᱟᱦᱟᱜ ᱰᱨᱮᱥᱤᱝ ᱨᱩᱢ ᱠᱷᱚᱱᱟᱜ ᱡᱚᱛᱚ ᱥᱟᱡᱟᱣ ᱥᱟᱯᱲᱟᱣ ᱠᱟᱛᱮ ᱠᱚ ᱩᱴᱷᱟᱹᱭᱮᱱᱟ᱾ ᱱᱮᱛᱟᱨ ᱢᱮᱱᱟᱭ ᱫᱤᱱᱮᱥ ᱵᱚᱠᱚᱧ᱾ ᱟᱫᱚ ᱛᱮᱦᱮᱧ ᱫᱚ ᱢᱤᱛᱟᱹᱧ ᱠᱟᱱᱟ ᱫᱤᱱᱮᱥ ᱵᱚᱠᱚᱧ ᱵᱟᱥᱟᱜ ᱢᱮ ᱟᱠᱚ ᱥᱮᱫ ᱨᱮ᱾ ᱟᱫᱚ ᱵᱚᱠᱚᱧ ᱥᱟᱹᱨᱤ ᱜᱮ ᱵᱟᱥᱟ ᱪᱮᱛᱟᱱ ᱢᱚᱱᱮᱛᱮ ᱢᱮᱱᱟᱜᱼᱟ ᱪᱮ ᱵᱷᱤᱛᱟᱹᱨ ᱢᱚᱱᱮᱛᱮ? ᱵᱷᱤᱛᱟᱹᱨ ᱢᱚᱱᱮᱛᱮ᱾ ᱥᱟᱹᱨᱤ ᱜᱮ ᱛᱚ? ᱛᱚᱵᱮ ᱫᱚᱧ ᱵᱟᱥᱟ ᱩᱛᱟᱹᱨᱚᱜ ᱜᱮᱭᱟ ᱛᱮᱦᱮᱧ ᱫᱚ᱾ ᱟᱨ ᱥᱤᱢ ᱠᱚ ᱢᱮᱱᱟᱜ ᱠᱚᱣᱟ ᱪᱮ ᱵᱟᱝ? ᱢᱮᱱᱟᱜ ᱠᱚᱣᱟ, ᱟᱹᱰᱤ ᱰᱷᱮᱨ ᱢᱮᱱᱟᱜ ᱠᱚᱣᱟ᱾ ᱵᱟᱵᱟ᱾ ᱛᱚᱵᱮ ᱵᱟᱥᱟ ᱩᱛᱟᱹᱨ ᱦᱩᱭᱩᱜ ᱠᱟᱱᱟ, ᱪᱮᱫ ᱮᱢ ᱢᱮᱱᱮᱫᱼᱟ? ᱪᱚ ᱛᱚ, ᱤᱧ ᱛᱚᱧ ᱢᱮᱛᱟᱢ ᱠᱟᱱ ᱜᱮᱭᱟ, ᱪᱚ᱾ ᱦᱳᱭ, ᱵᱟᱝᱟ, ᱟᱢ ᱢᱟ ᱟᱹᱰᱤ ᱫᱤᱱ ᱠᱷᱚᱱᱟᱜ ᱜᱮᱢ ᱢᱤᱛᱟᱹᱧ ᱠᱟᱱᱟ᱾ ᱟᱪᱪᱷᱟ, ᱧᱮᱞᱮᱫᱼᱟ ᱞᱟᱝ ᱯᱚᱡᱤᱥᱚᱱ ᱪᱮᱫ ᱪᱤᱠᱟᱹᱜ ᱠᱟᱱᱟ, ᱚᱠᱛᱚ ᱢᱮᱱᱟᱜ ᱜᱮᱭᱟ᱾ ᱟᱨ ᱱᱮᱛᱟᱨ ᱨᱮ ᱢᱮᱱᱟᱭᱟ ᱵᱤᱥᱣᱚᱱᱟᱛᱷ ᱠᱤᱯᱚᱨ, ᱵᱤᱥᱣᱚᱱᱟᱛᱷ ᱢᱟᱨᱰᱤ, ᱟᱹᱞᱤᱧ ᱜᱩᱥᱴᱤ ᱜᱩᱥᱴᱤ ᱜᱮ᱾ ᱦᱳᱭ᱾ ᱫᱟᱫᱟ, ᱡᱚᱦᱟᱨ ᱜᱮ᱾ ᱡᱚᱦᱟᱨ, ᱡᱚᱦᱟᱨ᱾ ᱟᱢ ᱜᱮ ᱵᱟᱢ ᱦᱤᱡᱩᱜ ᱠᱟᱱᱟ ᱱᱮᱛᱟᱨ᱾ ᱵᱟᱝ, ᱦᱤᱡᱩᱜ ᱟᱵᱚ, ᱱᱤᱛᱚᱜ ᱥᱮᱢᱤ ᱯᱷᱟᱭᱱᱟᱞ ᱢᱮᱪ ᱫᱚ ᱱᱟᱦᱟᱜ ᱵᱚ ᱦᱤᱡᱩᱜᱼᱟ᱾ ᱟᱪᱪᱷᱟ, ᱪᱳᱭᱛᱚᱱ ᱫᱚ ᱪᱮᱫ ᱛᱮ ᱦᱮᱡ ᱦᱩᱭ ᱟᱠᱟᱱᱟ? ᱦᱮᱸ? ᱪᱮᱫ ᱛᱮ? ᱚᱱᱮ ᱤᱧᱟᱹᱜ ᱵᱟᱭᱤᱠ ᱦᱟᱱᱮ᱾ ᱮᱠᱞᱟ ᱜᱮᱢ ᱦᱮᱡ ᱟᱠᱟᱱᱟ? ᱦᱳᱭ᱾ ᱟᱨ ᱯᱟᱨᱴᱤ ᱠᱚ ᱵᱟᱢ ᱟᱹᱜᱩ ᱛᱚᱨᱟ ᱟᱠᱟᱫ ᱠᱚᱣᱟ? ᱯᱟᱨᱴᱤ ᱠᱚ ᱵᱟᱝᱟ, ᱫᱟᱜ ᱜᱮ ᱱᱤᱛᱚᱜ ᱧᱤᱫᱟᱹᱭᱮᱱ ᱫᱚ, ᱯᱟᱪᱮᱫ ᱟᱛᱨᱟ ᱦᱚᱨ ᱠᱚᱨᱮ ᱰᱟᱹᱬᱤ ᱠᱚᱠᱚ ᱮᱥᱮᱫ ᱢᱮᱠᱷᱟᱱ ᱵᱟᱢ ᱵᱚᱛᱚᱨᱚᱜ ᱠᱟᱱᱟ? ᱵᱟᱝ ᱜᱮ, ᱵᱟᱡᱟᱨ ᱵᱟᱡᱟᱨ ᱛᱤᱧ ᱪᱟᱞᱟᱜ ᱠᱟᱱᱟ᱾ ᱵᱟᱡᱟᱨ ᱵᱟᱡᱟᱨ ᱛᱮᱜᱮ? ᱦᱳᱭ᱾ ᱟᱯᱮ ᱟᱹᱛᱩ ᱫᱚ ᱱᱟᱦᱟᱜ ᱚᱠᱟᱨᱮ, ᱪᱳᱭᱛᱚᱱ ᱫᱟ? ᱟᱹᱛᱩ ᱫᱚ ᱛᱟᱞᱮ ᱫᱷᱤᱨᱚᱲ ᱟᱨ ᱛᱟᱦᱮᱱ ᱠᱟᱹᱱᱟᱹᱧ ᱱᱤᱛᱚᱜ ᱫᱚ ᱠᱟᱸᱰᱨᱟ ᱨᱮ᱾ ᱠᱟᱸᱰᱨᱟ ᱨᱮ? ᱦᱳᱭ, ᱠᱟᱸᱰᱨᱟ ᱵᱟᱹᱞᱤᱰᱤ ᱨᱮ᱾ ᱟᱪᱪᱷᱟ᱾ ᱴᱷᱤᱠ ᱜᱮᱭᱟ, ᱛᱚᱵᱮ ᱱᱟᱯᱟᱭ ᱛᱮ ᱥᱮᱱᱚᱜ ᱢᱮ, ᱛᱮᱦᱮᱧ ᱫᱚᱵᱚ ᱡᱮᱡᱟᱦᱟᱨᱚᱜᱼᱟ᱾ ᱟᱨ ᱥᱮᱢᱤ ᱯᱷᱟᱭᱱᱟᱞ ᱵᱟᱠᱷᱨᱟ ᱱᱤᱛᱚᱜ ᱫᱚ ᱱᱟᱦᱟᱜ ᱵᱮᱥᱴ, ᱪᱮᱫ ᱤᱧ ᱢᱮᱱᱟ? ᱦᱳᱭ, ᱦᱳᱭ, ᱥᱮᱢᱤ ᱯᱷᱟᱭᱱᱟᱞ ᱵᱟᱠᱷᱨᱟ ᱵᱚ ᱯᱨᱤᱯᱟᱨᱮᱥᱚᱱᱚᱜᱼᱟ ᱵᱮᱥ ᱴᱷᱤᱠ᱾ ᱦᱳᱭ, ᱟᱢ ᱦᱚᱸ ᱛᱟᱵᱚ ᱪᱟᱬᱮ ᱫᱷᱟᱨᱟ ᱟᱨᱚ ᱯᱷᱤᱴᱩᱜ ᱢᱮ ᱟᱨ ᱥᱮᱢᱤ ᱯᱷᱟᱭᱱᱟᱞ ᱫᱚ ᱮᱱᱮᱡ ᱢᱮᱜᱮ, ᱵᱟᱠᱷᱟᱱ ᱵᱟᱵᱚ ᱵᱚᱞᱮᱜᱼᱟ ᱱᱚᱜᱼᱚ ᱱᱚᱝᱠᱟ᱾ ᱴᱷᱤᱠ ᱜᱮᱭᱟ, ᱴᱷᱤᱠ ᱜᱮᱭᱟ᱾ ᱛᱤᱥᱮᱢ ᱦᱤᱡᱩᱜᱼᱟ? ᱜᱟᱯᱟ ᱥᱮ ᱢᱮᱭᱟᱝ? ᱜᱟᱯᱟ ᱫᱚ ᱵᱟᱝ, ᱢᱮᱭᱟᱝ ᱥᱮᱫ ᱱᱟᱦᱟᱜ ᱤᱧ ᱢᱮᱱᱮᱫᱼᱟ, ᱦᱤᱡᱩᱜ ᱟᱹᱧ᱾ ᱟᱪᱪᱷᱟ, ᱴᱷᱤᱠ ᱜᱮᱭᱟ, ᱢᱟ ᱦᱤᱡᱩᱜ ᱢᱮ, ᱦᱮᱸ᱾ ᱦᱳᱭ᱾ ᱴᱷᱤᱠ ᱜᱮᱭᱟ, ᱛᱚᱵᱮ ᱛᱟᱵᱚᱱ ᱩᱴᱷᱟᱹᱣ ᱩᱛᱟᱹᱨᱚᱜ ᱠᱟᱱᱟᱞᱮ᱾ ᱱᱚᱜᱼᱚ ᱱᱚᱝᱠᱟ ᱧᱤᱫᱟᱹ ᱦᱚᱸ ᱧᱤᱫᱟᱹᱭᱮᱱᱟ ᱛᱟᱵᱚᱱ, ᱧᱩᱛ ᱦᱚᱸ ᱧᱩᱛ ᱮᱱᱟ, ᱟᱨ ᱱᱤᱛᱚᱜ ᱫᱚ ᱱᱟᱦᱟᱜ JRD stadium ᱵᱟᱨᱦᱮ ᱨᱮᱜᱮ ᱱᱟᱦᱟᱜ ᱢᱮᱱᱟᱜ ᱞᱮᱭᱟ᱾ ᱟᱨ ᱱᱮᱛᱟᱨ ᱨᱮ ᱠᱤᱥᱟᱱ ᱫᱟ ᱛᱮᱦᱮᱧ ᱟᱹᱰᱤ ᱵᱮᱥ ᱮ ᱠᱷᱮᱞ ᱠᱮᱜᱼᱟ, ᱢᱮᱱᱫᱚ ᱡᱟᱱᱮ ᱢᱟᱱᱮ ᱠᱷᱤᱞᱟᱲᱤ᱾ किसान दा, और कैसे है? ठीक है दा, बहुत दिन के बाद मिल रहा है हम दोनों तो। बहुत दिन के बाद, हाँ। ओह, उधर ये बिसुई में मिले थे, बिसुई में भूल गए थे। आप बुलाए थे। हाँ, ᱢᱮᱱᱫᱚ ᱡᱟᱱᱮ ᱢᱟᱱᱮ ᱰᱤᱯᱷᱮᱱᱰᱚᱨ, ᱵᱮᱥᱴ ᱴᱟᱴᱟ ᱢᱳᱴᱚᱨᱥ ᱰᱤᱯᱷᱮᱱᱰᱚᱨ ᱛᱟᱞᱮ᱾ किसान दा, ठीक है, चलिए, कैसे आए हो? बाइक? बाइक से था। ये आपका बाइक है? सामने है जो हम लोग। आपका, ये वाला आपका बाइक है? हाँ ना। बाबा, इतना दाम से खरीद लिया है, मीठा पीठा भी कुछ भी नहीं। हाँ, ठीक है। अरे, चाबी तो कहाँ रख दिया रे मेरा? ᱟᱨ ᱛᱟᱵᱚᱱ ᱱᱤᱛᱚᱜ ᱢᱟ ᱵᱮᱲᱟ ᱦᱚᱸ ᱯᱚᱞᱚᱢ ᱤᱫᱤ ᱜᱚᱫᱚᱜ ᱠᱟᱱᱟ, ᱟᱹᱭᱩᱵ ᱦᱚᱸ ᱟᱹᱭᱩᱵ ᱮᱱᱟ, ᱟᱨ ᱴᱟᱭᱤᱢ ᱦᱚᱸ ᱥᱟᱰᱮᱱᱟ 6ᱴᱟ 7 ᱛᱟᱵᱚᱱ᱾ ᱟᱨ ᱱᱤᱛᱚᱜ ᱫᱚᱞᱮ ᱩᱴᱷᱟᱹᱣ ᱩᱛᱟᱹᱨᱚᱜᱼᱟ, ᱢᱮᱱᱫᱚ ᱟᱞᱮ ᱳᱰᱤᱥᱟ ᱫᱤᱥᱚᱢ ᱜᱮ, ᱱᱚᱣᱟ ᱡᱷᱟᱲᱠᱷᱚᱸᱰ ᱫᱤᱥᱚᱢ ᱨᱮ ᱵᱟᱞᱮ ᱛᱟᱦᱮᱱᱟ᱾ ᱟᱨ ᱜᱟᱯᱟ ᱢᱟ ᱱᱟᱦᱟᱜ ᱨᱮᱥᱴ ᱜᱮᱭᱟ ᱛᱟᱵᱚᱱ, ᱟᱫᱚ ᱢᱮᱭᱟᱝ ᱠᱷᱚᱱᱟᱜ ᱯᱨᱮᱠᱴᱤᱥ ᱨᱮᱱᱟᱜ ᱦᱤᱡᱩᱜ ᱠᱚ ᱢᱮᱱᱟ, ᱪᱮᱫᱟᱜ ᱥᱮ ᱥᱮᱢᱤ ᱯᱷᱟᱭᱱᱟᱞ ᱵᱟᱠᱷᱨᱟ ᱱᱤᱛᱚᱜ ᱟᱹᱰᱤ ᱵᱟᱝ ᱴᱷᱤᱠ, ᱟᱹᱰᱤ ᱵᱟᱝ ᱴᱷᱤᱠ ᱫᱚ ᱵᱟᱝᱟ, ᱥᱮᱢᱤ ᱯᱷᱟᱭᱱᱟᱞ ᱵᱟᱠᱷᱨᱟ ᱯᱨᱤᱯᱟᱨᱮᱥᱚᱱ ᱦᱩᱭᱩᱜᱼᱟ ᱛᱟᱵᱚᱱ᱾ ᱟᱨ ᱚᱱᱟ ᱰᱮᱴ ᱱᱟᱦᱟᱜ ᱵᱟᱭ ᱠᱚᱱᱯᱷᱟᱨᱢ ᱠᱟᱱᱟ, ᱛᱤᱥ ᱦᱩᱭᱩᱜᱼᱟ ᱤᱧ ᱦᱚᱸ ᱵᱟᱹᱧ ᱵᱟᱲᱟᱭᱟ ᱱᱟᱦᱟᱜ᱾ ᱛᱚ ᱠᱚᱱᱯᱷᱟᱨᱢ ᱞᱮᱱᱠᱷᱟᱱ ᱤᱧ ᱵᱟᱰᱟᱭ ᱦᱚᱪᱚ ᱯᱮᱭᱟ᱾ ᱟᱨ ᱱᱚᱣᱟ ᱫᱷᱟᱣ ᱱᱟᱦᱟᱜ ᱟᱹᱰᱤ ᱠᱩᱨᱩᱢᱩᱴᱩ ᱥᱮᱢᱤ ᱯᱷᱟᱭᱱᱮᱞ ᱫᱚ ᱱᱟᱦᱟᱜ ᱪᱷᱩᱴᱟᱹᱣ ᱦᱩᱭᱩᱜᱼᱟ, ᱪᱮᱫᱟᱜ ᱥᱮ ᱱᱚᱣᱟ ᱫᱷᱟᱣ ᱢᱟᱱᱮ ᱟᱹᱰᱤ ᱟᱥᱟ ᱱᱟᱦᱟᱜ ᱢᱮᱱᱟᱜᱼᱟ, ᱫᱟᱲᱮᱭᱟᱜᱼᱟ ᱞᱮ, ᱪᱟᱢᱯᱤᱭᱟᱱᱚᱜᱼᱟ ᱞᱮ ᱢᱮᱱᱛᱮ᱾ ᱚᱱᱟ ᱢᱟ ᱱᱟᱦᱟᱜ ᱚᱠᱛᱚ ᱜᱮ ᱞᱟᱹᱭᱟ᱾ ᱛᱚ ᱚᱱᱟ ᱦᱤᱥᱟᱹᱵ ᱢᱟᱲᱟᱝ ᱠᱷᱚᱱᱟᱜ ᱵᱟᱢ ᱯᱨᱤᱯᱟᱨᱮᱥᱚᱱᱚᱜ ᱠᱷᱟᱱ ᱵᱟᱭ ᱜᱟᱱᱚᱜᱼᱟ᱾ ᱟᱨ ᱛᱟᱵᱚᱱ ᱡᱷᱟᱲᱠᱷᱚᱸᱰ ᱫᱤᱥᱚᱢ ᱠᱷᱚᱱᱟᱜ ᱯᱩᱨᱟᱹᱯᱩᱨᱤ ᱯᱷᱟᱭᱱᱟᱞᱤ ᱳᱰᱤᱥᱟ ᱫᱤᱥᱚᱢ ᱱᱤᱛᱚᱜ ᱥᱮᱴᱮᱨ ᱩᱛᱟᱹᱨ ᱦᱩᱭ ᱟᱠᱟᱱᱟ᱾ ᱢᱮᱱᱫᱚ ᱱᱟᱦᱟᱜ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱭᱨᱚᱝᱯᱩᱨ ᱜᱮ ᱱᱟᱦᱟᱜ ᱛᱟᱵᱚᱱ, ᱨᱟᱭᱨᱚᱝᱯᱩᱨ ᱮᱨᱤᱭᱟ᱾ ᱢᱮᱱᱫᱚ ᱱᱟᱦᱟᱜ ᱨᱟᱭᱨᱚᱝᱯᱩᱨ ᱠᱚᱞᱮᱡᱽ ᱪᱷᱚᱠᱚ ᱥᱩᱨ ᱨᱮ ᱱᱟᱦᱟᱜ ᱱᱤᱛᱚᱜ ᱫᱚ ᱢᱮᱱᱟᱜ ᱞᱮᱭᱟ᱾ ᱫᱟᱠᱟ ᱠᱚᱞᱮ ᱡᱚᱢ ᱵᱟᱲᱟ ᱧᱚᱜᱟ᱾ ᱴᱟᱭᱤᱢ ᱫᱚ ᱱᱟᱦᱟᱜ ᱥᱟᱰᱮᱭᱮᱱᱟ 9:18 ᱛᱟᱵᱚᱱ᱾ ᱟᱨ ᱨᱟᱭᱨᱚᱝᱯᱩᱨ ᱠᱚᱞᱮᱡᱽ ᱪᱷᱚᱠᱚ ᱟᱨ ᱦᱟᱱᱛᱮ ᱫᱚ ᱱᱟᱦᱟᱜ ᱯᱟᱲᱟᱜ ᱠᱟᱱᱟ ᱵᱷᱟᱞᱩᱵᱟᱥᱟ, ᱢᱟᱱᱮ ᱨᱟᱭᱨᱚᱝᱯᱩᱨ ᱠᱚᱞᱮᱡᱽ ᱪᱷᱚᱠᱚ ᱟᱨ ᱵᱷᱟᱞᱩᱵᱟᱥᱟ ᱢᱚᱡᱷᱮ ᱨᱮ ᱱᱟᱦᱟᱜ ᱱᱤᱛᱚᱜ ᱫᱚ ᱢᱮᱱᱟᱜ ᱞᱮᱭᱟ᱾ ᱟᱨ ᱱᱚᱣᱟ ᱦᱳᱴᱮᱞ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱛᱟᱵᱚᱱ ᱦᱳᱴᱮᱞ ᱳᱢ ᱥᱟᱭ ᱱᱟᱦᱟᱜ᱾ ᱟᱨ ᱨᱟᱭᱨᱚᱝᱯᱩᱨ ᱮᱨᱤᱭᱟ ᱜᱮ ᱱᱟᱦᱟᱜ ᱯᱟᱲᱟᱜ ᱠᱟᱱᱟ ᱛᱟᱵᱚᱱ᱾ ᱟᱫᱚ ᱜᱟᱹᱰᱤ ᱠᱚᱞᱮ ᱛᱤᱸᱜᱩ ᱴᱷᱤᱠ ᱠᱮᱜᱼᱟ ᱟᱨ ᱱᱤᱛᱚᱜ ᱫᱟᱠᱟ ᱞᱮ ᱡᱚᱢ ᱧᱚᱜᱟ ᱛᱟᱵᱚᱱ᱾ ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱚᱲᱟᱜ ᱥᱮᱴᱮᱨ ᱠᱟᱛᱮᱫ ᱡᱟᱹᱯᱤᱫ ᱦᱩᱭᱩᱜᱼᱟ᱾ ᱟᱨ ᱞᱟᱭᱤᱱ ᱠᱚ ᱠᱚᱴᱟᱣ ᱟᱠᱟᱱ ᱛᱮ ᱟᱹᱰᱤ ᱧᱩᱛ ᱧᱩᱛ ᱜᱮ ᱱᱟᱦᱟᱜ ᱱᱚᱣᱟ ᱦᱳᱴᱮᱞ ᱦᱚᱸ ᱧᱮᱞᱚᱜ ᱠᱟᱱᱟ ᱛᱟᱵᱚᱱ᱾ ᱟᱨ ᱱᱚᱝᱠᱟᱱᱟᱜ ᱦᱳᱴᱮᱞ ᱳᱢ ᱥᱟᱭ ᱦᱳᱴᱮᱞ ᱨᱮ ᱡᱚᱢ ᱦᱩᱭᱩᱜ ᱠᱟᱱᱟ᱾ ᱱᱚᱣᱟ ᱦᱳᱴᱮᱞ ᱨᱮᱜᱮ ᱱᱟᱦᱟᱜ ᱯᱩᱭᱞᱩ ᱫᱷᱟᱣ, ᱢᱮᱱᱫᱚ ᱱᱟᱦᱟᱜ ᱛᱮᱦᱮᱧ ᱩᱛᱟᱹᱨ ᱱᱟᱦᱟᱜ ᱤᱧ ᱡᱚᱢᱮᱜᱼᱟ᱾ ᱟᱨ ᱠᱚᱲᱟ ᱠᱚ ᱚᱰᱟᱨ ᱩᱛᱟᱹᱨ ᱟᱠᱟᱫᱼᱟ ᱠᱚ, ᱪᱮᱫ ᱱᱟᱦᱟᱜ ᱠᱚ ᱚᱰᱟᱨ ᱟᱠᱟᱫᱼᱟ ᱛᱟᱵᱚᱱ, ᱚᱱᱟ ᱜᱮ ᱱᱟᱦᱟᱜ ᱡᱚᱢ ᱦᱩᱭᱩᱜᱼᱟ᱾ ᱟᱨ ᱫᱟᱫᱟ ᱥᱟᱞᱟᱜ ᱢᱮᱱᱟᱜ ᱞᱮᱭᱟ, ᱢᱟᱱᱮ ᱢᱟ ᱵᱮᱥ ᱵᱮᱥᱟᱜ ᱜᱮ ᱛᱮᱦᱮᱧ ᱢᱟ ᱡᱚᱢ ᱢᱟᱞᱮ ᱯᱟᱲᱟᱣ ᱟᱠᱟᱱ ᱜᱮᱭᱟ᱾ ᱟᱨ ᱫᱟᱫᱟᱭ ᱡᱚᱢᱮᱜᱼᱟ ᱥᱟᱫᱟ ᱢᱤᱞ, ᱢᱮᱱᱫᱚ ᱱᱟᱦᱟᱜ ᱡᱟᱢᱫᱟ 11 ᱠᱚᱲᱟ ᱠᱟᱱᱟᱭ᱾ ᱫᱟᱫᱟ, ᱟᱨ ᱪᱮᱫ ᱞᱮᱠᱟ ᱥᱟᱫᱟ ᱢᱤᱞ ᱜᱮᱢ ᱡᱚᱢᱮᱜᱼᱟ? ᱦᱳᱭ᱾ ᱥᱟᱫᱟ ᱢᱤᱞ ᱡᱚᱢ ᱛᱮᱜᱮ ᱵᱚᱰᱤ ᱵᱮᱱᱟᱣᱟ? ᱥᱚᱠᱛᱚ ᱵᱚᱰᱤ ᱵᱮᱱᱟᱜ ᱠᱟᱱᱟ ᱫᱟᱫᱟ, ᱚᱱᱟ ᱠᱷᱟᱹᱛᱤᱨ ᱛᱮ ᱥᱟᱫᱟ ᱢᱤᱞ ᱤᱧ ᱡᱚᱢ ᱧᱚᱜᱮᱜᱼᱟ᱾ ᱦᱚᱸ, ᱵᱚᱰᱤ ᱠᱟᱹᱴᱤᱡ ᱮᱢ ᱠᱚᱢ ᱧᱚᱜᱮᱜᱼᱟ᱾ ᱦᱳᱭ᱾ ᱟᱨ ᱱᱩᱭ ᱫᱟᱫᱟ ᱡᱚᱢᱮᱜᱼᱟ ᱵᱤᱨᱭᱟᱱᱤ, ᱟᱨ ᱤᱧ ᱦᱚᱸ ᱱᱟᱦᱟᱜ ᱵᱤᱨᱭᱟᱱᱤ ᱜᱮ ᱚᱰᱟᱨ ᱦᱩᱭ ᱟᱠᱟᱱᱟ᱾ ᱛᱮᱦᱮᱧ ᱫᱚ ᱡᱚᱢ ᱦᱩᱭᱩᱜ ᱠᱟᱱᱟ ᱵᱤᱨᱭᱟᱱᱤ᱾ ᱞᱟᱡ ᱠᱚ ᱠᱟᱹᱴᱤᱡ ᱠᱷᱟᱨᱟᱯ ᱧᱚᱜᱚᱜ ᱢᱟ, ᱞᱟᱡ ᱠᱚ ᱟᱹᱰᱤ ᱫᱤᱱ ᱦᱩᱭᱩᱜ ᱠᱟᱱᱟ ᱵᱟᱭ ᱠᱷᱟᱨᱟᱯ ᱟᱠᱟᱱᱟ, ᱚᱱᱟᱛᱮ ᱵᱤᱨᱭᱟᱱᱤ ᱡᱚᱢ ᱦᱩᱭᱩᱜ ᱠᱟᱱᱟ ᱛᱟᱵᱚᱱ᱾ ᱟᱨ ᱱᱚᱛᱮ ᱨᱮ ᱱᱩᱭ ᱦᱚᱸ ᱵᱤᱨᱭᱟᱱᱤ ᱜᱮ ᱡᱚᱢᱮᱜᱼᱟ᱾ ᱟᱨ ᱱᱚᱛᱮ ᱨᱮ ᱢᱮᱱᱟᱜᱼᱟ ᱞᱚᱪᱷᱢᱚᱱ, ᱞᱚᱪᱷᱢᱚᱱ ᱫᱚ ᱵᱟᱝ, ᱞᱚᱠᱷᱚᱱ, ᱞᱟᱜᱽᱲᱟ ᱠᱚᱲᱟ ᱠᱟᱱᱟᱭ, ᱡᱟᱢᱫᱟ 11 ᱨᱤᱱᱤᱡ ᱥᱮᱠᱮᱱᱰ ᱵᱷᱟᱭᱤᱥ ᱠᱮᱯᱴᱮᱱ᱾ ᱟᱨ ᱫᱟᱫᱟ ᱪᱮᱫ ᱞᱮᱠᱟ? ᱩᱛᱟᱹᱨ ᱟᱠᱟᱫᱼᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ ᱢᱚᱴᱚᱱ ᱵᱤᱨᱭᱟᱱᱤ᱾ ᱟᱨ ᱛᱮᱦᱮᱧᱟᱜ ᱰᱤᱱᱟᱨ ᱟᱭᱴᱮᱢ ᱫᱚ ᱱᱟᱦᱟᱜ ᱱᱚᱣᱟ ᱜᱮ, ᱢᱚᱴᱚᱱ ᱵᱤᱨᱭᱟᱱᱤ᱾ ᱱᱚᱣᱟ ᱥᱤᱢᱵᱤᱞᱤ ᱠᱚᱠᱚ ᱥᱩᱨ ᱟᱫᱤᱧᱟ᱾ ᱟᱨ ᱫᱟᱫᱟ, ᱞᱟᱹᱭ ᱧᱚᱜ ᱢᱮ ᱠᱷᱚᱵᱚᱨ᱾ ᱱᱮᱰᱮ ᱜᱮ ᱛᱟᱵᱚᱱ ᱱᱟᱦᱟᱜ ᱟᱵᱚᱣᱟᱜ ᱢᱟᱱᱮ ᱛᱮᱦᱮᱧᱟᱜ ᱫᱤᱱ ᱫᱚ ᱱᱟᱦᱟᱜ ᱢᱩᱪᱟᱹᱫᱚᱜᱼᱟ᱾ ᱟᱫᱚ ᱢᱩᱪᱟᱹᱫ ᱵᱮᱲᱟ ᱨᱮ ᱡᱟᱦᱟᱱᱟᱜ ᱠᱤᱪᱷᱩ ᱞᱟᱹᱭ ᱧᱚᱜ ᱠᱟᱜ ᱢᱮ᱾ ᱟᱨ ᱫᱟᱠᱟ ᱡᱚᱢ ᱩᱴᱷᱟᱹᱣ ᱠᱟᱛᱮ ᱵᱟᱹᱧ ᱠᱩᱞᱤ ᱫᱟᱲᱮᱭᱟᱢᱟ, ᱪᱮᱫᱟᱜ ᱥᱮ ᱟᱢ ᱡᱟᱹᱯᱤᱫ ᱩᱛᱟᱹᱨᱟ ᱪᱮ? ᱡᱟᱹᱯᱤᱫ ᱥᱟᱱᱟᱢᱟ, ᱨᱚᱲ ᱛᱟᱢ ᱵᱟᱭ ᱚᱰᱚᱠᱚᱜᱼᱟ ᱛᱟᱭᱱᱚᱢ ᱛᱮ᱾ ᱟᱨ ᱢᱩᱪᱟᱹᱫ ᱵᱮᱲᱟ ᱨᱮ ᱥᱟᱱᱟᱢ ᱠᱚᱜᱮ ᱥᱟᱹᱜᱩᱱ ᱧᱤᱫᱟᱹ, ᱪᱮᱨᱦᱟ ᱪᱮᱨᱦᱟ ᱠᱩᱠᱢᱩ ᱧᱮᱞ ᱢᱟ ᱡᱚᱛᱚ ᱦᱚᱲ᱾ ᱰᱟᱹᱬᱤ ᱵᱷᱩᱛ ᱠᱚ ᱟᱞᱚᱢ ᱧᱟᱢ ᱠᱚᱢᱟ᱾ ᱰᱟᱹᱬᱤ ᱵᱷᱩᱛ ᱠᱚ᱾ ᱠᱩᱠᱢᱩ ᱛᱟᱢ ᱰᱟᱹᱬᱤ ᱵᱷᱩᱛ ᱜᱮ ᱡᱟᱹᱥᱛᱤ ᱧᱟᱢ ᱠᱚᱣᱟ, ᱪᱮᱴᱨᱟ ᱠᱚᱠᱚ ᱠᱩᱫᱟᱹᱣ ᱢᱮᱭᱟ᱾ ᱦᱮᱸ ᱫᱟᱫᱟ᱾ ᱫᱟᱫᱟ, ᱤᱧ ᱫᱚᱧ ᱩᱰᱟᱹᱣᱼᱟ᱾ ᱩᱰᱟᱹᱣᱼᱟ? ᱦᱳᱭ ᱫᱟᱫᱟ, ᱚᱱᱟ ᱪᱮᱴᱨᱟ ᱠᱚ ᱧᱟᱢᱤᱧ ᱠᱷᱟᱱᱤᱧ ᱩᱰᱟᱹᱣᱼᱟ᱾ ᱟᱫᱚ ᱛᱮᱦᱮᱧ ᱪᱮᱫ ᱞᱮᱠᱟᱛᱮ ᱥᱟᱫᱟ ᱢᱤᱞᱮᱢ ᱡᱚᱢᱟ? ᱟᱢ ᱢᱟ ᱡᱤᱞ ᱡᱚᱢ ᱠᱚᱲᱟ ᱠᱟᱱᱟᱢ᱾ ᱫᱟᱫᱟ, ᱫᱤᱱ ᱜᱮ ᱡᱤᱞ ᱡᱚᱢ ᱫᱚ, ᱟᱫᱚ ᱛᱮᱦᱮᱧ ᱫᱚ ᱥᱟᱫᱟᱧ ᱡᱚᱢ ᱧᱚᱜᱮᱜᱼᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ, ᱡᱚᱢ ᱩᱛᱟᱹᱨ ᱞᱮᱜᱮ ᱞᱮ᱾ ᱱᱚᱜᱼᱚᱭ ᱛᱟᱵᱚᱱ ᱟᱹᱰᱤ ᱥᱤᱵᱤᱞ ᱜᱮ ᱧᱮᱞᱚᱜ ᱠᱟᱱᱟ, ᱟᱞᱚ ᱯᱮ ᱟᱥᱚᱜᱼᱟ, ᱟᱫᱚ ᱡᱚᱢ ᱦᱩᱭᱩᱜ ᱠᱟᱱᱟ ᱛᱮᱦᱮᱧ ᱫᱚ ᱟᱹᱰᱤ ᱫᱤᱱ ᱯᱚᱨᱮ ᱵᱤᱨᱭᱟᱱᱤ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱚᱲᱟᱜ ᱦᱚᱸ ᱥᱮᱴᱮᱨ ᱩᱛᱟᱹᱨ ᱦᱩᱭᱱᱟ᱾ ᱟᱨ ᱚᱲᱟᱜ ᱥᱮᱴᱮᱨ ᱠᱟᱛᱮ ᱟᱭᱳ ᱟᱨ ᱢᱤᱫ ᱫᱷᱟᱣ ᱫᱟᱠᱟᱧ ᱞᱩ ᱦᱚᱪᱚ ᱠᱮᱫᱮ ᱛᱮ ᱡᱚᱢ ᱠᱮᱜᱼᱟ ᱛᱟᱵᱚᱱ᱾ ᱱᱤᱛᱚᱜ ᱡᱟᱹᱯᱤᱫ ᱜᱮ ᱱᱟᱜ ᱵᱟᱹᱠᱤ ᱢᱮᱱᱟᱜᱼᱟ᱾ ᱟᱨ ᱚᱱᱮ ᱚᱱᱠᱟ ᱳᱢ ᱥᱟᱭ ᱦᱳᱴᱮᱞ ᱨᱮᱦᱚᱸ ᱵᱤᱨᱭᱟᱱᱤᱧ ᱡᱚᱢ ᱟᱠᱟᱫ, ᱵᱤᱨᱭᱟᱱᱤ ᱡᱚᱢ ᱛᱮ ᱵᱟᱹᱧ ᱵᱷᱟᱜᱟᱣ ᱞᱮᱱᱟ ᱛᱟᱵᱚᱱ᱾ ᱟᱨ ᱵᱤᱨᱭᱟᱱᱤ ᱦᱚᱸ ᱚᱱᱠᱟ ᱠᱚ ᱵᱮᱱᱟᱣ ᱟᱠᱟᱫ ᱛᱟᱵᱚᱱ, ᱥᱚᱠᱛᱚ ᱦᱟᱲᱦᱟᱫ᱾ ᱡᱚᱢ ᱟᱠᱟᱫ ᱠᱷᱟᱱ ᱞᱟᱡ ᱫᱚ ᱜᱟᱯᱟ ᱫᱚ ᱯᱩᱨᱟᱹ, ᱢᱟᱱᱮ ᱛᱮᱦᱮᱧ ᱫᱚ ᱯᱩᱨᱟᱹᱯᱩᱨᱤ ᱠᱷᱟᱨᱟᱯ ᱩᱛᱟᱹᱨᱚᱜ ᱜᱮᱭᱟ᱾ ᱚᱱᱟ ᱠᱷᱟᱹᱛᱤᱨ ᱛᱮ ᱵᱤᱨᱭᱟᱱᱤ ᱠᱚᱫᱚ, ᱚᱱᱟ ᱪᱟᱣᱞᱮ ᱫᱟᱠᱟ ᱠᱚᱫᱚ ᱵᱟᱹᱧ ᱡᱚᱢ ᱞᱮᱫᱼᱟ, ᱠᱷᱟᱹᱞᱤ ᱡᱤᱞ, ᱚᱱᱟ ᱢᱚᱴᱚᱱ ᱠᱟᱹᱥᱤ ᱡᱤᱞ ᱜᱤᱧ ᱡᱚᱢ ᱠᱮᱫᱼᱟ, ᱵᱟᱨᱭᱟ ᱯᱮᱭᱟ ᱯᱤᱥ ᱛᱟᱦᱮᱸ ᱞᱮᱱᱟ᱾ ᱟᱨ ᱚᱱᱟᱧ ᱡᱚᱢ ᱠᱮᱜᱼᱟ, ᱚᱱᱟ ᱟᱨ ᱵᱟᱫ ᱵᱟᱹᱠᱤ ᱫᱚᱧ ᱵᱟᱹᱜᱤᱭᱟᱫᱼᱟ᱾ ᱚᱲᱟᱜ ᱥᱮᱴᱮᱨ ᱠᱟᱛᱮ ᱫᱟᱠᱟᱧ ᱡᱚᱢ ᱠᱮᱜᱼᱟ ᱛᱟᱵᱚᱱ᱾ ᱟᱨ ᱚᱱᱮ ᱚᱱᱠᱟᱱᱟᱜ ᱛᱮᱦᱮᱧ ᱢᱟ JFC league ᱠᱷᱟᱹᱛᱤᱨ ᱛᱮᱜᱮ ᱱᱟᱦᱟᱜ ᱟᱞᱮᱭᱟᱜ ᱞᱟᱥᱴ ᱢᱮᱪ ᱴᱟᱴᱟ ᱢᱳᱴᱚᱨᱥ ᱥᱟᱶ ᱛᱟᱦᱮᱸ ᱞᱮᱱᱟ, JFC reserve ᱥᱟᱞᱟᱜ 1-1 ᱜᱳᱞ ᱰᱨᱚ ᱮᱱᱟ ᱱᱟᱦᱟᱜ ᱛᱟᱵᱚᱱ᱾ ᱟᱨ ᱤᱧ ᱢᱟ ᱱᱟᱦᱟᱜ ᱵᱟᱹᱧ ᱠᱷᱮᱞᱳ ᱞᱟᱜᱼᱟ᱾ ᱟᱨ ᱤᱧᱟᱹᱜ ᱢᱟ ᱱᱟᱦᱟᱜ ᱚᱱᱮ ᱚᱱᱠᱟ ᱯᱨᱚᱵᱞᱮᱢ ᱛᱟᱵᱚᱱ, ᱢᱤᱫᱴᱟᱜ ᱯᱨᱚᱵᱞᱮᱢ ᱪᱟᱵᱟᱜ ᱠᱟᱱ ᱠᱷᱟᱱ ᱟᱨ ᱢᱤᱫᱴᱟᱜ ᱯᱨᱚᱵᱞᱮᱢ ᱦᱤᱡᱩᱜ ᱠᱟᱱᱟ᱾ ᱚᱱᱟ ᱦᱤᱥᱟᱹᱵ ᱛᱮ ᱱᱟᱦᱟᱜ ᱜᱟᱯᱟᱧ ᱟᱞᱴᱨᱟᱥᱟᱣᱩᱱᱰ ᱤᱧ ᱠᱚᱨᱟᱣᱟ᱾ ᱟᱫᱚ ᱵᱚᱥ ᱟᱨ ᱠᱳᱪ ᱠᱤᱱ ᱵᱚᱲᱦᱮ ᱵᱟᱲᱟ ᱠᱤᱫᱤᱧ ᱜᱮᱭᱟ, "ᱠᱷᱮᱞ ᱢᱮ, ᱠᱷᱮᱞ ᱢᱮ", ᱟᱫᱚ ᱵᱟᱹᱧ ᱠᱷᱮᱞ ᱞᱟᱜᱼᱟ ᱛᱟᱵᱚᱱ᱾ ᱤᱧ ᱪᱮᱛᱟᱱ ᱨᱮ ᱩᱱᱟᱹᱜ ᱠᱚᱱᱯᱷᱤᱰᱮᱱᱥ ᱵᱟᱹᱧ ᱵᱩᱡᱷᱟᱹᱣᱮᱫᱼᱟ ᱪᱮ, ᱟᱨ ᱚᱱᱮ ᱚᱱᱠᱟ ᱯᱨᱚᱵᱞᱮᱢ ᱛᱤᱧ ᱢᱮᱱᱟᱜ ᱧᱚᱜ ᱠᱟᱹᱴᱤᱡ ᱢᱤᱫᱴᱟᱝ ᱚᱱᱟ᱾ ᱟᱨ ᱦᱚᱲᱢᱚ ᱠᱚᱫᱚ ᱚᱱᱠᱟ ᱢᱮᱱ ᱞᱮᱠᱷᱟᱱ ᱫᱚ ᱱᱤᱛᱚᱜ ᱫᱚ ᱴᱷᱤᱠ ᱟᱠᱟᱱᱟ, ᱚᱱᱠᱟ ᱨᱩᱣᱟᱹ ᱦᱟᱹᱥᱩ ᱠᱚᱫᱚ ᱱᱤᱛᱚᱜ ᱫᱚ ᱪᱮᱫ ᱦᱚᱸ ᱵᱟᱝᱟ᱾ ᱢᱟᱲᱟᱝ ᱡᱟᱦᱟᱸ ᱛᱟᱦᱮᱸ ᱞᱮᱱᱟ ᱨᱩᱣᱟᱹ ᱦᱟᱹᱥᱩ ᱠᱚ, ᱱᱤᱛᱚᱜ ᱫᱚ ᱦᱚᱲᱢᱚ ᱠᱚᱫᱚ ᱴᱷᱤᱠ ᱜᱮᱭᱟ᱾ ᱟᱫᱚ ᱚᱱᱟ ᱢᱤᱫᱴᱟᱝ ᱯᱨᱚᱵᱞᱮᱢ ᱢᱮᱱᱟᱜᱼᱟ, ᱚᱱᱟ ᱠᱷᱟᱹᱛᱤᱨ ᱛᱮ ᱱᱟᱦᱟᱜ ᱜᱟᱯᱟ ᱟᱞᱴᱨᱟᱥᱟᱣᱩᱱᱰ ᱠᱚᱨᱟᱣ ᱦᱩᱭᱩᱜ ᱠᱟᱱᱟ᱾ ᱟᱫᱚ ᱚᱱᱮ ᱚᱱᱠᱟ ᱳᱢ ᱥᱟᱭ ᱦᱳᱴᱮᱞ ᱨᱮᱦᱚᱸ ᱵᱤᱨᱭᱟᱱᱤᱧ ᱡᱚᱢ ᱠᱮᱜᱼᱟ᱾ ᱟᱫᱚ ᱮᱠᱪᱩᱭᱮᱞᱤ ᱫᱚ ᱠᱩᱞᱤ ᱠᱮᱫ ᱠᱚᱣᱟᱧ ᱜᱟᱱᱚᱜᱼᱟ ᱪᱮ ᱵᱟᱝᱟ, ᱪᱮᱫᱟᱜ ᱥᱮ ᱵᱤᱨᱭᱟᱱᱤᱧ ᱡᱚᱢᱮᱜᱼᱟ ᱛᱮᱦᱮᱧ ᱟᱨ ᱜᱟᱯᱟ ᱟᱞᱴᱨᱟᱥᱟᱣᱩᱱᱰ ᱤᱧ ᱠᱚᱨᱟᱣᱟ, ᱵᱟᱠᱷᱟᱱ ᱜᱟᱯᱟ ᱚᱱᱟ ᱟᱞᱴᱨᱟᱥᱟᱣᱩᱱᱰ ᱨᱮ ᱵᱤᱨᱭᱟᱱᱤ ᱢᱚᱴᱚᱱ ᱜᱮ ᱨᱟᱠᱟᱵᱼᱟ᱾ ᱟᱫᱚ ᱜᱟᱱᱚᱜ ᱜᱮᱭᱟ ᱠᱚ ᱢᱤᱛᱟᱹᱧ ᱠᱟᱱᱟ᱾ ᱟᱫᱚ ᱚᱱᱟ ᱦᱤᱥᱟᱹᱵ ᱛᱤᱧ ᱡᱚᱢ ᱠᱮᱜᱼᱟ ᱟᱨ ᱜᱟᱯᱟ ᱱᱟᱦᱟᱜ ᱟᱞᱴᱨᱟᱥᱟᱣᱩᱱᱰ ᱠᱚᱨᱟᱣ ᱦᱩᱭᱩᱜᱼᱟ᱾ ᱜᱟᱯᱟ ᱨᱤᱯᱳᱨᱴ ᱪᱮᱫ ᱪᱤᱠᱟᱹᱜ ᱠᱟᱱᱟ, ᱚᱱᱟ ᱫᱚ ᱱᱟᱦᱟᱜ ᱜᱟᱯᱟ ᱵᱷᱞᱚᱜ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱯᱮᱭᱟ ᱛᱟᱵᱚᱱ᱾ ᱟᱨ ᱛᱮᱦᱮᱧ ᱦᱚᱸ ᱱᱟᱦᱟᱜ ᱞᱤᱜᱽ ᱢᱮᱪ ᱤᱧ ᱥᱮᱱ ᱞᱮᱱ ᱜᱮᱭᱟ᱾ ᱟᱫᱚ ᱚᱱᱮ ᱚᱱᱠᱟ ᱵᱚᱥ ᱠᱳᱪ ᱠᱤᱱ ᱢᱮᱛᱟᱫ ᱫᱤᱧᱟ, ᱵᱚᱲᱦᱮ ᱵᱟᱲᱟ ᱠᱤᱫᱤᱧ ᱜᱮᱭᱟ ᱠᱤᱱ, ᱟᱫᱚ ᱵᱟᱹᱧ ᱠᱷᱮᱞ ᱞᱟᱜᱼᱟ᱾ ᱟᱫᱚ ᱥᱮᱢᱤ ᱯᱷᱟᱭᱱᱟᱞ ᱢᱮᱪ ᱫᱚ ᱱᱟᱦᱟᱜ ᱠᱷᱮᱞ ᱦᱩᱭᱩᱜᱼᱟ, ᱚᱱᱟ ᱦᱤᱥᱟᱹᱵ ᱛᱮ ᱱᱟᱦᱟᱜ ᱯᱨᱤᱯᱟᱨᱮᱥᱚᱱ ᱴᱷᱤᱠ ᱛᱟᱦᱮᱸ ᱦᱩᱭᱩᱜᱼᱟ ᱛᱟᱵᱚᱱ᱾ ᱪᱮᱫᱟᱜ ᱥᱮ ᱟᱹᱰᱤ ᱫᱤᱱ ᱜᱮ ᱦᱩᱭᱱᱟ ᱵᱟᱹᱧ ᱠᱷᱮᱞ ᱩᱛᱟᱹᱨ ᱟᱠᱟᱫ ᱴᱩᱨᱱᱟᱢᱮᱱᱴ ᱪᱮ ᱞᱤᱜᱽ, ᱟᱨ ᱞᱤᱜᱽ ᱦᱚᱸ ᱧᱮᱞ ᱧᱮᱞ ᱛᱮ ᱯᱟᱨᱚᱢ ᱮᱱᱟ, ᱱᱚᱜᱼᱚᱭ ᱥᱮᱢᱤ ᱯᱷᱟᱭᱱᱟᱞ ᱠᱚ ᱱᱟᱦᱟᱜ ᱥᱮᱴᱮᱨ ᱮᱱᱟ ᱛᱟᱵᱚᱱ᱾ ᱟᱫᱚ ᱥᱮᱢᱤ ᱯᱷᱟᱭᱱᱟᱞ ᱫᱚᱧ ᱢᱮᱱᱮᱫᱼᱟ ᱡᱟᱦᱟᱸ ᱞᱮᱠᱟ ᱛᱮᱜᱮᱧ ᱠᱷᱮᱞᱟ ᱛᱟᱵᱚᱱ, ᱟᱨ ᱠᱷᱮᱞ ᱠᱚᱦᱚᱸ ᱟᱹᱰᱤ ᱜᱟᱱ ᱜᱮ ᱢᱤᱥᱚᱜ ᱠᱟᱱᱟ, ᱟᱨ ᱫᱤᱱ ᱜᱮ ᱦᱟᱱᱟ ᱱᱟᱣᱟ ᱮᱴᱠᱮᱴᱚᱬᱮ᱾ ᱟᱨ ᱪᱮᱫ ᱤᱧ ᱢᱮᱱᱟ, ᱟᱹᱰᱤ ᱫᱩᱠ ᱟᱨ ᱫᱩᱠ ᱜᱮ ᱛᱟᱵᱚᱱ᱾ ᱢᱟᱱᱮ ᱟᱯᱮ ᱦᱚᱸ ᱱᱚᱣᱟ ᱵᱷᱤᱰᱤᱭᱳ ᱢᱟᱫᱽᱫᱷᱚᱢ ᱛᱤᱧ ᱞᱟᱹᱭ ᱟᱯᱮ ᱠᱟᱱᱟ, ᱤᱧ ᱦᱚᱸ ᱟᱹᱰᱤ ᱠᱷᱟᱨᱟᱯ ᱜᱤᱧ ᱵᱩᱡᱷᱟᱹᱣᱟ, ᱮᱠᱪᱩᱭᱮᱞᱤ ᱵᱟᱝ ᱞᱟᱹᱭ ᱠᱟᱛᱷᱟ᱾ ᱟᱫᱚ ᱞᱟᱹᱭ ᱩᱛᱟᱹᱨ ᱟᱯᱮ ᱠᱟᱹᱱᱟᱹᱧ, ᱤᱧ ᱢᱟ ᱩᱠᱩ ᱠᱟᱛᱷᱟ ᱦᱚᱸ, ᱢᱟᱱᱮ, ᱠᱟᱛᱷᱟ ᱦᱚᱸ ᱵᱟᱹᱧ ᱩᱠᱩ ᱵᱟᱲᱟᱭᱟ, ᱞᱟᱹᱭ ᱥᱚᱫᱚᱨ ᱩᱛᱟᱹᱨ ᱜᱤᱭᱟᱹᱧ ᱛᱟᱵᱚᱱ᱾ ᱟᱨ ᱯᱨᱚᱵᱞᱮᱢ ᱦᱮᱡ ᱩᱛᱟᱹᱨᱚᱜ ᱠᱟᱱᱟ, ᱟᱨ ᱪᱮᱫ ᱤᱧ ᱢᱮᱱᱟ, ᱤᱧᱟᱹᱜ ᱞᱟᱭᱤᱯᱷ ᱨᱮ ᱤᱧᱟᱹᱜ ᱯᱨᱚᱵᱞᱮᱢ ᱦᱤᱡᱩᱜ ᱠᱟᱱᱟ, ᱤᱧ ᱩᱛᱟᱹᱨᱤᱧ ᱴᱷᱤᱠᱟᱹ ᱫᱟᱲᱮᱭᱟᱜ ᱠᱟᱱᱟ᱾ ᱟᱯᱮᱧ ᱞᱟᱹᱭ ᱟᱯᱮ ᱠᱷᱟᱱ ᱟᱯᱮ ᱯᱟᱞᱮᱫ ᱯᱮ ᱢᱚᱱᱮ ᱛᱮᱯᱮ ᱩᱭᱦᱟᱹᱨ ᱜᱮᱭᱟ, ᱱᱩᱭᱟᱜ ᱢᱟ ᱫᱤᱱ ᱜᱮᱛᱟᱭ ᱯᱨᱚᱵᱞᱮᱢ, ᱥᱟᱹᱨᱤ ᱪᱮ ᱠᱷᱟᱹᱞᱤ ᱮᱱᱛᱮᱱ ᱪᱮᱫ ᱮᱲᱮ ᱠᱟᱱᱟ, ᱚᱱᱠᱟ ᱢᱚᱱᱮ ᱠᱟᱛᱮ ᱯᱮ ᱵᱷᱟᱹᱵᱤ ᱜᱮᱭᱟ᱾ ᱮᱱᱠᱷᱟᱱ ᱤᱧᱟᱹᱜ ᱯᱨᱚᱵᱞᱮᱢ ᱤᱧ ᱩᱛᱟᱹᱨᱤᱧ ᱯᱷᱮᱥᱮᱜᱼᱟ, ᱤᱧ ᱜᱤᱧ ᱴᱷᱤᱠᱟᱹᱭᱮᱫᱼᱟ ᱛᱟᱵᱚᱱ, ᱟᱨ ᱦᱮᱡ ᱩᱛᱟᱹᱨᱚᱜ ᱠᱟᱱᱟ, ᱟᱨᱮᱢ ᱪᱤᱠᱟᱹᱭᱟ? ᱟᱫᱚ ᱚᱱᱟ ᱠᱷᱟᱹᱛᱤᱨ ᱛᱮ ᱟᱯᱮ ᱦᱚᱸ ᱵᱟᱹᱧ ᱞᱟᱹᱭ ᱟᱯᱮ ᱠᱷᱟᱱ ᱵᱟᱯᱮ ᱴᱷᱤᱠᱟᱹ ᱫᱟᱲᱮᱭᱟᱜᱼᱟ ᱪᱮ, ᱚᱱᱟ ᱦᱤᱥᱟᱹᱵ ᱛᱮ ᱞᱟᱹᱭ ᱦᱩᱭᱩᱜ ᱠᱟᱱᱟ᱾ ᱟᱫᱚ ᱚᱱᱮ ᱚᱱᱠᱟ ᱥᱮᱢᱤ ᱯᱷᱟᱭᱱᱟᱞ, ᱯᱷᱟᱭᱱᱟᱞ ᱰᱮᱴ ᱠᱚ ᱱᱟᱦᱟᱜ ᱟᱞᱮ JSA league ᱢᱟ ᱱᱟᱦᱟᱜ ᱵᱟᱭ ᱠᱚᱱᱯᱷᱟᱨᱢ ᱠᱟᱱᱟ, ᱠᱚᱱᱯᱷᱟᱨᱢ ᱢᱮᱱᱠᱷᱟᱱ ᱱᱟᱦᱟᱜ ᱤᱧ ᱵᱟᱲᱟᱭ ᱦᱚᱪᱚ ᱯᱮᱭᱟ᱾ ᱟᱨ ᱥᱮᱢᱤ ᱯᱷᱟᱭᱱᱟᱞ ᱫᱚ ᱱᱟᱦᱟᱜ ᱤᱧ ᱠᱷᱮᱞ ᱜᱮᱭᱟ ᱢᱮᱱᱛᱮ ᱤᱧᱟᱹᱜ ᱟᱥᱟ, ᱟᱨ ᱚᱱᱟ ᱦᱤᱥᱟᱹᱵ ᱛᱮ ᱵᱚᱰᱤ ᱯᱷᱤᱴᱱᱮᱥ ᱪᱮᱫ ᱞᱮᱠᱟᱧ ᱫᱚᱦᱚᱭᱟ᱾ ᱟᱫᱚ ᱦᱩᱭ ᱫᱚ ᱱᱟᱦᱟᱜ ᱦᱩᱭᱩᱜᱼᱟ ᱱᱚᱣᱟ ᱢᱟᱥ ᱵᱷᱤᱛᱟᱹᱨ ᱨᱮᱜᱮ, 4-5 ᱫᱤᱱ ᱵᱷᱤᱛᱟᱹᱨ ᱛᱮᱜᱮ ᱱᱟᱦᱟᱜ ᱦᱩᱭᱩᱜᱼᱟ᱾ ᱟᱫᱚ ᱚᱱᱟ ᱦᱤᱥᱟᱹᱵ ᱛᱮ ᱜᱟᱯᱟ ᱟᱞᱴᱨᱟᱥᱟᱣᱩᱱᱰ ᱤᱧ ᱠᱚᱨᱟᱣ ᱦᱚᱪᱚᱭᱟ, ᱪᱮᱫ ᱞᱮᱠᱟ ᱱᱟᱦᱟᱜ ᱜᱟᱯᱟ ᱜᱮ ᱵᱮᱥ ᱴᱷᱤᱠ ᱪᱮᱠᱚᱯ ᱵᱟᱲᱟ ᱤᱭᱟᱹ ᱠᱟᱛᱮ ᱱᱟᱦᱟᱜ, ᱟᱨ ᱪᱮᱫ ᱞᱮᱠᱟ ᱱᱟᱦᱟᱜ ᱴᱨᱤᱴᱢᱮᱱᱴ, ᱚᱱᱟ ᱫᱚ ᱱᱟᱦᱟᱜ ᱡᱩᱫᱤ ᱞᱚᱜᱚᱱ ᱱᱟᱦᱟᱜ ᱜᱟᱱᱚᱜ ᱠᱷᱟᱱ ᱢᱟ ᱟᱹᱰᱤ ᱱᱟᱯᱟᱭᱚᱜᱼᱟ, ᱪᱮᱫᱟᱜ ᱥᱮ ᱦᱚᱲᱢᱚ ᱠᱚᱫᱚ ᱱᱤᱛᱚᱜ ᱫᱚ ᱴᱷᱤᱠ ᱜᱮᱭᱟ᱾ ᱠᱤᱪᱷᱩ ᱚᱱᱟ ᱢᱤᱫᱴᱟᱝ ᱯᱨᱚᱵᱞᱮᱢ, ᱚᱱᱟ ᱞᱟᱹᱭ ᱦᱚᱸ ᱵᱟᱹᱧ ᱫᱟᱲᱮᱭᱟᱯᱮ ᱠᱟᱱᱟ ᱛᱟᱵᱚᱱ, ᱟᱹᱰᱤ ᱢᱟᱱᱮ ᱪᱮᱫ ᱞᱮᱠᱟ ᱚᱱᱠᱟ ᱞᱟᱹᱭ ᱵᱟᱭ ᱜᱟᱱᱚᱜ ᱠᱟᱱᱟ, ᱵᱟᱠᱷᱟᱱ ᱫᱚ ᱦᱩᱱᱟᱹᱝ ᱞᱟᱹᱭ ᱟᱯᱮ ᱜᱮᱭᱟ ᱚᱱᱟ ᱯᱨᱚᱵᱞᱮᱢ ᱪᱮᱫ ᱠᱟᱱᱟ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱡᱟᱹᱯᱤᱫᱟᱹᱧ, ᱴᱟᱭᱤᱢ ᱦᱚᱸ 10:30 ᱵᱟᱡᱮ ᱦᱩᱭᱱᱟ, ᱧᱤᱫᱟᱹ ᱱᱟᱦᱟᱜ ᱛᱟᱵᱚᱱ, ᱟᱫᱚ ᱡᱟᱹᱯᱤᱫᱟᱹᱧ᱾ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾